ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱵᱚᱣᱟᱜ ᱥᱟᱶᱛᱟ ᱫᱚ ᱟᱹᱰᱤ ᱥᱚᱨᱮᱥ ᱥᱟᱶᱛᱟ ᱠᱟᱱᱟ, ᱟᱨ ᱱᱚᱣᱟ ᱥᱚᱨᱮᱥ ᱥᱟᱶᱛᱟ ᱨᱮ ᱱᱤᱛᱚᱜ ᱱᱚᱝᱠᱟᱱ ᱠᱟᱹᱢᱤ ᱦᱚᱨᱟ ᱠᱚ ᱧᱮᱞᱚᱜ ᱠᱟᱱᱟ, ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱡᱚᱛᱚ ᱦᱚᱲ ᱜᱮ ᱦᱟᱦᱟᱲᱟ ᱵᱚᱱ ᱵᱩᱡᱷᱟᱹᱣᱮᱜᱼᱟ, ᱡᱚᱛᱚ ᱦᱚᱲ ᱫᱚ ᱥᱳᱥᱟᱞ ᱢᱤᱰᱤᱭᱟ ᱨᱮ ᱵᱟᱝ ᱵᱚᱱ ᱞᱟᱹᱭ ᱫᱟᱲᱮᱭᱟᱜ ᱠᱟᱱᱟ, ᱢᱮᱱᱠᱷᱟᱱ ᱤᱧ ᱫᱚ ᱥᱳᱥᱟᱞ ᱢᱤᱰᱤᱭᱟ ᱨᱤᱧ ᱞᱟᱹᱭᱮᱜᱼᱟ ᱰᱟᱭᱨᱮᱠᱴ᱾ ᱪᱮᱫᱟᱜ ᱦᱟᱦᱟᱲᱟ ᱵᱩᱡᱷᱟᱹᱜ ᱠᱟᱱᱟ? ᱢᱤᱢᱤᱫᱴᱟᱝ ᱛᱮ ᱡᱷᱚᱛᱚ ᱨᱚᱠᱚᱢᱟᱜ ᱠᱟᱛᱷᱟᱧ ᱞᱟᱹᱭᱟᱯᱮ ᱛᱟᱵᱚᱱᱟ, ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ, ᱥᱟᱱᱟᱢ ᱞᱮᱠᱟᱱᱟᱜ ᱠᱟᱛᱷᱟ ᱵᱚᱱ ᱴᱷᱤᱠᱟᱹ ᱫᱟᱲᱮᱭᱟᱜᱼᱟ᱾ ᱡᱟᱦᱟᱸ ᱞᱮᱠᱟ ᱠᱚ ᱢᱮᱱ ᱟᱹᱜᱩ ᱠᱟᱜᱼᱟ, ᱫᱮᱥ ᱪᱟᱞᱟᱜ ᱢᱮ, ᱵᱤᱫᱮᱥ ᱪᱟᱞᱟᱜ ᱢᱮ, ᱡᱟᱱᱟᱢ ᱫᱤᱥᱚᱢ ᱫᱚ ᱟᱞᱚᱢ ᱦᱤᱲᱤᱧᱟ, ᱚᱱᱠᱟᱜᱮ ᱡᱟᱱᱟᱢ ᱟᱭᱳ ᱵᱟᱵᱟ ᱦᱚᱸ ᱟᱞᱚᱢ ᱦᱤᱲᱤᱧ ᱠᱤᱱᱟ, ᱚᱱᱠᱟᱜᱮ ᱡᱟᱱᱟᱢ ᱟᱲᱟᱝ ᱛᱮ ᱨᱚᱲ ᱦᱚᱸ ᱟᱞᱚᱢ ᱦᱤᱲᱤᱧᱟ᱾ ᱡᱟᱱᱟᱢ ᱫᱤᱥᱚᱢ ᱠᱷᱚᱡ ᱥᱚᱨᱮᱥ ᱫᱤᱥᱚᱢ ᱚᱠᱟ ᱨᱮᱦᱚᱸ ᱵᱟᱢ ᱧᱟᱢᱟ, ᱡᱟᱱᱟᱢ ᱟᱭᱳ ᱵᱟᱵᱟ ᱠᱷᱚᱡ ᱢᱟᱨᱟᱝ ᱵᱚᱸᱜᱟ ᱱᱚᱣᱟ ᱫᱷᱟᱹᱨᱛᱤ ᱯᱩᱨᱤ ᱨᱮ ᱵᱟᱢ ᱧᱟᱢ ᱠᱤᱱᱟ, ᱚᱱᱠᱟᱜᱮ ᱡᱟᱱᱟᱢ ᱟᱲᱟᱝ ᱠᱷᱚᱡ ᱥᱤᱵᱤᱞ ᱟᱲᱟᱝ ᱱᱚᱣᱟ ᱫᱩᱱᱤᱭᱟᱹ ᱨᱮ ᱚᱠᱟ ᱨᱮᱦᱚᱸ ᱵᱟᱝ ᱧᱟᱢᱚᱜᱼᱟ᱾ ᱱᱚᱣᱟ ᱫᱚᱠᱚ ᱢᱮᱱ ᱟᱹᱜᱩ ᱠᱟᱜᱼᱟ, ᱟᱸᱡᱚᱢ ᱟᱹᱜᱩ ᱠᱟᱜᱼᱟ ᱵᱚᱱ᱾ ᱢᱮᱱᱠᱷᱟᱱ ᱱᱚᱣᱟ ᱥᱚᱨᱮᱥ ᱥᱟᱶᱛᱟ ᱨᱮ ᱟᱵᱚᱣᱟᱜ ᱡᱟᱦᱟᱸ ᱟᱹᱫᱤᱵᱟᱹᱥᱤ ᱥᱟᱱᱛᱟᱲᱟᱜ ᱠᱷᱮᱨᱣᱟᱲᱟᱜ ᱥᱟᱶᱛᱟ ᱢᱮᱱᱟᱜ ᱠᱟᱜᱼᱟ, ᱱᱚᱣᱟ ᱥᱚᱨᱮᱥ ᱥᱟᱶᱛᱟ ᱨᱮ ᱠᱤᱪᱷᱩᱜᱟᱱ ᱱᱟᱦᱟᱜ ᱨᱮᱱ ᱡᱩᱣᱟᱹᱱ ᱠᱚᱲᱟ ᱠᱩᱲᱤ ᱠᱚ ᱱᱚᱝᱠᱟᱱ ᱠᱟᱹᱢᱤ ᱦᱚᱨᱟ ᱠᱚ ᱠᱚᱨᱟᱣᱮᱫᱼᱟ, ᱱᱚᱝᱠᱟᱱ ᱜᱷᱚᱴᱚᱱᱟ ᱧᱮᱞᱚᱜᱚᱜ ᱠᱟᱱᱟ, ᱵᱮᱥ ᱜᱮ ᱵᱟᱭ ᱵᱩᱡᱷᱟᱹᱜ ᱠᱟᱱᱟ᱾ ᱟᱯᱮ ᱯᱮ ᱞᱟᱹᱭᱟ ᱤᱧ ᱵᱮᱥ ᱵᱟᱹᱧ ᱵᱩᱡᱷᱟᱹᱣᱟ, ᱟᱯᱮ ᱫᱚ ᱯᱟᱞᱮ ᱵᱮᱥ ᱯᱮ ᱵᱩᱡᱷᱟᱹᱣᱟ᱾ ᱵᱟᱝᱟ, ᱟᱯᱮ ᱦᱚᱸ ᱵᱮᱥ ᱵᱟᱝ ᱯᱮ ᱵᱩᱡᱷᱟᱹᱣᱟ᱾ ᱫᱮᱞᱟ ᱛᱚᱵᱮ ᱪᱮᱫ ᱜᱷᱚᱴᱚᱱᱟ ᱤᱧ ᱥᱳᱥᱟᱞ ᱢᱤᱰᱤᱭᱟ ᱨᱮ ᱜᱷᱟᱱᱴᱟ ᱜᱷᱟᱱᱴᱟ ᱛᱤᱧ ᱧᱟᱢ ᱠᱟᱜᱼᱟ, ᱚᱱᱟ ᱟᱯᱮ ᱠᱚ ᱥᱟᱢᱟᱝ ᱨᱤᱧ ᱟᱹᱜᱩ ᱠᱟᱜᱼᱟ᱾ ᱱᱟᱥᱮᱱᱟᱜ ᱚᱱᱟ ᱪᱤᱛᱟᱹᱨ ᱪᱮᱛᱟᱱ ᱨᱮ ᱱᱟᱥᱮᱱᱟᱜ ᱱᱚᱡᱚᱨ ᱵᱚᱱ ᱯᱚᱠᱟᱣᱟ, ᱤᱱᱟᱹ ᱛᱟᱭᱚᱢ ᱚᱱᱟ ᱵᱟᱨᱮ ᱛᱮᱵᱚᱱ ᱨᱚᱯᱚᱲ ᱧᱚᱜᱚᱜᱼᱟ᱾ ᱛᱚ ᱥᱟᱱᱟᱢ ᱠᱚ ᱧᱮᱞ ᱠᱮᱫ ᱛᱟᱵᱚᱱᱟᱯᱮ ᱚᱠᱟ ᱞᱮᱠᱟᱱ ᱪᱤᱛᱟᱹᱨ ᱛᱟᱦᱮᱸ ᱠᱟᱱᱟ, ᱪᱮᱫ ᱦᱩᱭᱩᱜ ᱠᱟᱱᱟ ᱚᱸᱰᱮ, ᱪᱮᱫ ᱪᱟᱹᱞᱩ ᱟᱠᱟᱱᱟ, ᱤᱧ ᱢᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱟᱱᱮ ᱚᱠᱟ ᱫᱩᱱᱤᱭᱟᱹ ᱨᱮᱱ ᱦᱚᱲ ᱠᱟᱱᱟ ᱠᱚ ᱱᱩᱠᱩ ᱫᱚ? ᱦᱚᱧ ᱯᱟᱹᱛᱭᱟᱹᱜ ᱠᱟᱱᱟ ᱟᱯᱮ ᱯᱮ ᱮᱱᱡᱚᱭᱮᱜᱼᱟ, ᱢᱮᱱᱠᱷᱟᱱ ᱱᱚᱣᱟ ᱞᱮᱵᱮᱞ ᱫᱷᱟᱹᱵᱤᱡ ᱮᱱᱡᱚᱭᱢᱮᱱᱴ ᱪᱟᱞᱟᱜᱼᱟ ᱤᱧ ᱢᱟ ᱛᱤᱥ ᱨᱮᱦᱚᱸ ᱵᱟᱹᱧ ᱵᱷᱟᱹᱵᱤ ᱠᱟᱜᱼᱟ᱾ ᱢᱟᱱᱮ ᱥᱟᱢᱟᱝ ᱥᱚᱫᱚᱨ ᱡᱷᱚᱛᱚ ᱦᱚᱲ ᱢᱟᱲᱟᱝ ᱨᱮ ᱱᱚᱜᱼᱚᱭ ᱱᱚᱝᱠᱟ ᱵᱤᱦᱮᱵᱤᱭᱚᱨ ᱯᱮ ᱫᱮᱠᱷᱟᱣᱮᱜᱼᱟ, ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱱᱟᱦᱟᱜ ᱡᱩᱜᱽ ᱨᱮᱱ ᱡᱩᱣᱟᱹᱱ ᱠᱚ ᱡᱩᱫᱤ ᱱᱚᱣᱟ ᱠᱟᱛᱷᱟ ᱵᱚᱱ ᱢᱮᱛᱟ ᱠᱚᱣᱟ, ᱛᱚ ᱠᱚᱲᱟ ᱠᱩᱲᱤ ᱡᱷᱚᱛᱚ ᱦᱚᱲ ᱜᱮ ᱱᱤᱛ ᱫᱚ ᱦᱟᱸᱜ ᱥᱚᱢᱟᱱ ᱢᱮᱱᱛᱮ ᱵᱚᱱ ᱵᱷᱟᱹᱵᱤᱜ ᱠᱟᱱᱟ᱾ ᱡᱷᱚᱛᱚ ᱦᱚᱲ ᱜᱮᱠᱚ ᱞᱟᱹᱭᱟ, ᱵᱟᱝᱟ, ᱡᱷᱚᱛᱚ ᱦᱚᱲ ᱜᱮᱵᱚᱱ ᱥᱚᱢᱟᱱᱟ᱾ ᱴᱷᱤᱠ ᱜᱮᱭᱟ, ᱛᱚᱵᱮ ᱥᱚᱢᱟᱱ ᱟᱵᱚᱱ ᱡᱩᱫᱤ, ᱤᱧ ᱢᱤᱫᱴᱟᱝ ᱠᱩᱠᱞᱤᱧ ᱫᱚᱦᱚᱭᱟ, ᱡᱟᱦᱟᱸ ᱠᱩᱲᱤ ᱦᱚᱯᱚᱱ ᱠᱚ ᱠᱟᱹᱢᱤᱭᱮᱫᱼᱟ, ᱚᱱᱟ ᱠᱚᱲᱟ ᱦᱚᱯᱚᱱ ᱠᱚ ᱠᱚᱨᱟᱣ ᱫᱟᱲᱮᱭᱟᱜᱼᱟ ᱠᱤ? ᱠᱚᱲᱟ ᱦᱚᱯᱚᱱ ᱠᱚ ᱞᱟᱹᱭᱟ ᱵᱤᱱ ᱩᱭᱦᱟᱹᱨ ᱛᱮ, ᱦᱚᱸ ᱞᱮ ᱠᱚᱨᱟᱣ ᱫᱟᱲᱮᱭᱟᱜᱼᱟ᱾ ᱤᱧ ᱠᱩᱲᱤ ᱦᱚᱯᱚᱱᱤᱧ ᱢᱮᱛᱟ ᱠᱚᱣᱟ, ᱠᱚᱲᱟ ᱦᱚᱯᱚᱱ ᱡᱟᱦᱟᱸ ᱠᱚ ᱠᱚᱨᱟᱣᱮᱫᱼᱟ, ᱠᱩᱲᱤ ᱦᱚᱯᱚᱱ ᱚᱱᱟ ᱵᱚᱱ ᱠᱚᱨᱟᱣ ᱫᱟᱲᱮᱭᱟᱜᱼᱟ ᱠᱤ? ᱠᱩᱲᱤ ᱦᱚᱯᱚᱱ ᱵᱤᱱ ᱩᱭᱦᱟᱹᱨ ᱛᱮᱠᱚ ᱞᱟᱹᱭᱟ, ᱦᱚᱸ ᱞᱮ ᱠᱚᱨᱟᱣ ᱫᱟᱲᱮᱭᱟᱜᱼᱟ᱾ ᱱᱤᱛ ᱫᱚ ᱡᱷᱚᱛᱚ ᱦᱚᱲ ᱜᱮ ᱥᱚᱢᱟᱱ, ᱡᱷᱚᱛᱚᱱᱟᱜ ᱜᱮ ᱡᱷᱚᱛᱚ ᱦᱚᱲ ᱠᱚ ᱠᱚᱨᱟᱣ ᱫᱟᱲᱮᱭᱟᱜ ᱠᱟᱱᱟ᱾ ᱴᱷᱤᱠ ᱜᱮᱭᱟ, ᱛᱚᱵᱮ ᱠᱚᱲᱟ ᱦᱚᱯᱚᱱ ᱢᱤᱫᱴᱟᱝ ᱠᱟᱛᱷᱟᱧ ᱢᱮᱛᱟ ᱠᱚᱣᱟ, 10 ᱢᱟᱥ 10 ᱫᱤᱱ ᱯᱨᱮᱜᱱᱮᱱᱴ ᱠᱚ ᱛᱟᱦᱮᱸ ᱫᱟᱲᱮᱭᱟᱜᱼᱟ ᱟᱨ ᱵᱟᱝ ᱜᱤᱫᱽᱨᱟᱹ ᱠᱚ ᱡᱟᱱᱟᱢ ᱫᱟᱲᱮᱭᱟᱠᱚᱣᱟ ᱠᱤ? ᱱᱚᱣᱟ ᱥᱚᱢᱵᱷᱚᱵ? Impossible is nothing in the world, ᱡᱟᱦᱟᱸ ᱠᱚ ᱞᱟᱹᱭ ᱵᱟᱲᱟᱭᱟ, ᱚᱥᱚᱢᱵᱷᱚᱵ ᱡᱤᱱᱤᱥ ᱫᱚ ᱵᱟᱹᱱᱩᱜ ᱠᱟᱜᱼᱟ ᱱᱚᱣᱟ ᱫᱷᱟᱹᱨᱛᱤ ᱯᱩᱨᱤ ᱨᱮ᱾ ᱡᱟᱦᱟᱱᱟᱜ ᱮᱢ ᱪᱟᱦᱟᱣ ᱠᱷᱟᱱ ᱫᱚ ᱥᱚᱢᱵᱷᱚᱵᱚᱜ ᱜᱮᱭᱟ᱾ ᱦᱟᱹᱛᱤ ᱢᱤᱫ ᱛᱤ ᱛᱮᱢ ᱟᱹᱪᱩᱨ ᱫᱟᱲᱮᱭᱟᱭᱟ ᱠᱤ? ᱱᱚᱝᱠᱟ ᱥᱟᱵ ᱠᱟᱛᱮᱫ ᱱᱚᱝᱠᱟᱢ ᱟᱹᱪᱩᱨ ᱫᱟᱲᱮᱭᱟᱭᱟ ᱢᱤᱫ ᱛᱤ ᱛᱮ? ᱱᱚᱣᱟ ᱤᱢᱯᱚᱥᱤᱵᱚᱞ ᱠᱟᱱᱟ ᱥᱮ ᱯᱚᱥᱤᱵᱚᱞ ᱠᱟᱱᱟ? ᱢᱟᱥᱮ ᱞᱟᱹᱭ ᱛᱟᱵᱚᱱ ᱯᱮ᱾ ᱱᱚᱣᱟ ᱫᱚ ᱤᱢᱯᱚᱥᱤᱵᱚᱞ ᱠᱟᱱᱟ᱾ ᱡᱮᱛᱮ ᱫᱟᱲᱮ ᱦᱚᱲᱮ ᱦᱤᱡᱩᱜ ᱨᱮᱦᱚᱸᱭ, ᱦᱚᱲᱟᱜ ᱢᱮᱠᱥᱤᱢᱟᱢ ᱦᱟᱭᱤᱴ ᱛᱤᱱᱟᱹᱜ? 10 ᱯᱷᱩᱴ ᱫᱷᱟᱹᱵᱤᱡ ᱛᱚ᱾ ᱟᱡᱟᱜ ᱣᱮᱴ ᱛᱤᱱᱟᱹᱜ ᱛᱟᱦᱮᱱᱟ? 2 ᱠᱩᱭᱤᱱᱴᱟᱞ, 4 ᱠᱩᱭᱤᱱᱴᱟᱞ, 10 ᱠᱩᱭᱤᱱᱴᱟᱞ᱾ ᱦᱟᱹᱛᱤᱭᱟᱜ ᱣᱮᱴ ᱛᱤᱱᱟᱹᱜ ᱦᱮᱱᱟᱜᱼᱟ? ᱩᱱᱤ ᱢᱤᱫ ᱛᱤ ᱛᱮ ᱟᱹᱪᱩᱨ ᱫᱟᱲᱮᱭᱟᱭ ᱛᱚ? ᱛᱟᱨ ᱢᱟᱱᱮ ᱱᱚᱝᱠᱟᱱ ᱡᱤᱱᱤᱥ ᱢᱮᱱᱟᱜ ᱠᱟᱜᱼᱟ ᱢᱤᱢᱤᱫᱴᱟᱝ ᱤᱢᱯᱚᱥᱤᱵᱚᱞ ᱡᱤᱱᱤᱥ, ᱡᱟᱦᱟᱸ ᱠᱤ ᱚᱱᱟ ᱫᱚ ᱵᱟᱝ ᱜᱟᱱᱚᱜ ᱜᱮᱭᱟ᱾ ᱟᱵᱚ ᱡᱮ ᱥᱮᱫ ᱵᱚᱱ ᱞᱟᱹᱭ ᱠᱟᱜᱼᱟ ᱡᱮ ᱤᱢᱯᱚᱥᱤᱵᱚᱞ ᱫᱚ ᱵᱟᱹᱱᱩᱜ ᱠᱟᱜ ᱫᱩᱱᱤᱭᱟᱹ ᱨᱮ, ᱵᱟᱝᱟ, ᱤᱢᱯᱚᱥᱤᱵᱚᱞ ᱫᱚ ᱢᱮᱱᱟᱜ ᱠᱟᱜᱼᱟ᱾ ᱡᱟᱦᱟᱸ ᱞᱮᱠᱟᱧ ᱞᱟᱹᱭ ᱠᱮᱜᱼᱟ, ᱦᱟᱹᱛᱤ ᱵᱟᱝ ᱵᱚᱱ ᱟᱹᱪᱩᱨ ᱫᱟᱲᱮᱭᱟᱜᱼᱟ, ᱚᱱᱠᱟ ᱜᱮ ᱠᱚᱲᱟ ᱦᱚᱯᱚᱱ ᱵᱟᱝ ᱵᱚᱱ ᱯᱨᱮᱜᱱᱮᱱᱴ ᱫᱟᱲᱮᱭᱟᱜᱼᱟ᱾ ᱦᱚᱸ, ᱥᱟᱭᱮᱱᱴᱤᱯᱷᱤᱠ ᱨᱤᱡᱮᱱ ᱤᱫᱤ ᱠᱟᱛᱮᱫ ᱚᱱᱟ ᱤᱧᱡᱮᱠᱥᱚᱱ ᱢᱟᱫᱽᱫᱷᱚᱢ ᱛᱮ ᱟᱨ ᱵᱟᱝ ᱨᱟᱱ ᱠᱚᱛᱮ ᱛᱚ ᱚᱠᱟ ᱞᱮᱠᱟ ᱦᱩᱭᱩᱜ ᱠᱟᱱᱟ, ᱚᱱᱟ ᱫᱚ ᱮᱴᱟᱜ ᱡᱤᱱᱤᱥ ᱠᱟᱱᱟ᱾ ᱯᱨᱟᱠᱨᱤᱛᱤᱠ, ᱡᱟᱦᱟᱸ ᱱᱮᱪᱟᱨᱟᱞ, ᱡᱟᱦᱟᱸ ᱞᱮᱠᱟ ᱟᱵᱚ ᱚᱴᱳᱢᱮᱴᱤᱠ ᱠᱚᱲᱟ ᱠᱩᱲᱤ ᱵᱷᱤᱛᱤᱨ ᱨᱮ ᱥᱟᱹᱜᱟᱹᱭ ᱡᱚᱲᱟᱜ ᱠᱟᱱ ᱠᱷᱟᱱ ᱡᱟᱦᱟᱸ ᱞᱮᱠᱟ ᱜᱤᱫᱽᱨᱟᱹ ᱠᱚ ᱡᱟᱱᱟᱢᱚᱜ ᱠᱟᱱᱟ, ᱚᱱᱟ ᱠᱟᱛᱷᱟ ᱤᱧ ᱫᱩᱧ ᱞᱟᱹᱭᱮᱜᱼᱟ᱾ ᱚᱱᱠᱟ ᱦᱩᱭ ᱫᱟᱲᱮᱭᱟᱜᱼᱟ ᱠᱤ? ᱠᱚᱲᱟ ᱠᱷᱮᱛᱨᱚ ᱨᱮ ᱵᱟᱭ ᱦᱩᱭᱩᱜᱼᱟ, ᱱᱚᱣᱟ ᱫᱚ ᱤᱢᱯᱚᱥᱤᱵᱚᱞ ᱠᱟᱱᱟ᱾ ᱚᱱᱠᱟ ᱜᱮ ᱟᱵᱚᱣᱟᱜ ᱥᱟᱶᱛᱟ ᱨᱮ ᱢᱤᱫᱴᱟᱝ ᱟᱹᱨᱤᱪᱟᱹᱞᱤ ᱢᱮᱱᱟᱜ ᱠᱟᱜᱼᱟ, ᱯᱨᱚᱛᱷᱟ ᱢᱮᱱᱟᱜ ᱠᱟᱜᱼᱟ, ᱡᱟᱦᱟᱸ ᱠᱤ ᱡᱟᱦᱮᱨ ᱠᱚᱨᱮ ᱱᱟᱭᱠᱮ ᱠᱚᱠᱚ ᱵᱚᱸᱜᱟᱭᱟ, ᱟᱵᱚ ᱵᱚᱸᱜᱟ ᱵᱩᱨᱩ ᱢᱟᱹᱡᱷᱤ ᱦᱟᱲᱟᱢ ᱢᱮᱱᱟᱜ ᱠᱟᱜ ᱠᱚᱣᱟ, ᱟᱵᱚᱣᱟᱜ ᱥᱤᱥᱴᱮᱢ ᱡᱟᱦᱟᱸ᱾ ᱛᱚ ᱱᱚᱜᱼᱚᱭ ᱱᱚᱣᱟ ᱥᱤᱥᱴᱮᱢ ᱨᱮ ᱟᱵᱚ ᱡᱩᱫᱤ ᱵᱚᱱ ᱞᱟᱹᱭᱟ, ᱠᱩᱲᱤ ᱦᱚᱯᱚᱱ ᱠᱚ ᱞᱟᱹᱭᱟ, ᱵᱟᱝᱟ, ᱟᱞᱮ ᱱᱤᱭᱟᱹ ᱯᱚᱨᱮ ᱫᱚ ᱟᱞᱮ ᱞᱮ ᱵᱚᱸᱜᱟᱭᱟ᱾ ᱠᱩᱲᱤ ᱦᱚᱯᱚᱱ ᱡᱩᱫᱤ ᱚᱱᱠᱟ ᱠᱚ ᱞᱟᱹᱭᱟ, ᱟᱞᱮ ᱞᱮ ᱵᱚᱸᱜᱟᱭᱟ, ᱱᱚᱣᱟ ᱯᱟᱨᱢᱤᱥᱚᱱ ᱠᱚ ᱧᱟᱢᱟ ᱠᱤ? ᱟᱵᱚᱨᱮᱱ ᱡᱟᱦᱟᱸ ᱟᱵᱚᱣᱟᱜ ᱥᱟᱶᱛᱟ ᱨᱮᱱᱟᱜ ᱥᱤᱥᱴᱮᱢ ᱢᱮᱱᱟᱜ ᱠᱟᱜᱼᱟ, ᱡᱟᱦᱟᱸᱭ ᱢᱚᱬᱮ ᱢᱟᱯᱟᱧᱡᱤ ᱟᱨ ᱵᱟᱝ ᱢᱟᱹᱡᱷᱤ ᱯᱟᱨᱜᱟᱱᱟ ᱢᱚᱦᱚᱞ ᱠᱚ ᱢᱮᱱᱟᱜ ᱠᱟᱜᱼᱟ, ᱱᱚᱣᱟ ᱠᱚᱨᱮᱱ ᱚᱱᱩᱥᱴᱷᱟᱱ ᱨᱮᱱ ᱢᱟᱨᱟᱝ ᱢᱟᱨᱟᱝ ᱵᱚᱦᱚᱜ ᱦᱚᱲ ᱱᱚᱣᱟ ᱯᱟᱨᱢᱤᱥᱚᱱ ᱠᱚ ᱮᱢᱟ ᱠᱚᱣᱟ ᱠᱤ ᱠᱩᱲᱤ ᱦᱚᱯᱚᱱ? ᱵᱟᱝᱟ, ᱱᱤᱭᱟᱹ ᱯᱚᱨᱮ ᱫᱚ ᱱᱤᱱᱟᱹᱜ ᱛᱟᱹᱨᱤᱠᱷ ᱦᱤᱞᱳᱜ ᱠᱷᱚᱡ ᱫᱚ ᱠᱩᱲᱤ ᱦᱚᱯᱚᱱ ᱠᱚ ᱵᱚᱸᱜᱟᱭᱟ ᱡᱟᱦᱮᱨ ᱨᱮᱫᱚ᱾ ᱚᱱᱟ ᱥᱚᱢᱵᱷᱚᱵ ᱠᱤ? ᱱᱚᱣᱟ ᱦᱚᱸ ᱟᱵᱚᱣᱟᱜ ᱥᱟᱶᱛᱟ ᱨᱮᱫᱚ ᱚᱥᱚᱢᱵᱷᱚᱵ ᱞᱮᱠᱟᱱ ᱡᱤᱱᱤᱥ ᱠᱟᱱᱟ᱾ ᱛᱚ ᱢᱤᱢᱤᱫᱴᱟᱝ ᱠᱤᱪᱷᱩᱜᱟᱱ ᱱᱚᱝᱠᱟᱱ ᱠᱟᱹᱢᱤ ᱦᱚᱨᱟ ᱢᱮᱱᱟᱜ ᱠᱟᱜᱼᱟ, ᱚᱥᱚᱢᱵᱷᱚᱵ ᱜᱮᱭᱟ, ᱥᱚᱢᱵᱷᱚᱵ ᱫᱚ ᱵᱟᱭ ᱥᱚᱢᱵᱷᱚᱵᱟᱭ᱾ ᱞᱟᱹᱭ ᱜᱮᱥᱮᱫ ᱵᱚᱱ ᱞᱟᱹᱭᱟ, ᱢᱤᱢᱤᱫᱴᱟᱝ ᱠᱟᱹᱢᱤ ᱫᱚ ᱥᱚᱢᱵᱷᱚᱵᱟ᱾ ᱡᱟᱦᱟᱸ ᱞᱮᱠᱟ ᱠᱚᱲᱟ ᱜᱤᱫᱽᱨᱟᱹ ᱯᱚᱨᱤᱠᱠᱷᱟ ᱨᱮ ᱯᱟᱥ ᱮᱜᱼᱟᱭ, ᱱᱤᱱᱟᱹᱜ ᱢᱟᱨᱠ ᱮ ᱫᱚᱦᱚ ᱠᱮᱜᱼᱟ, ᱠᱚᱞᱮᱠᱴᱚᱨ ᱮ ᱵᱮᱱᱟᱣᱮᱱᱟᱭ᱾ ᱠᱩᱲᱤ ᱜᱤᱫᱽᱨᱟᱹ ᱦᱚᱸᱭ ᱪᱟᱦᱟᱣ ᱠᱷᱟᱱ ᱠᱚᱞᱮᱠᱴᱚᱨ ᱮ ᱵᱮᱱᱟᱜᱼᱟ᱾ ᱱᱚᱜᱼᱚᱭ ᱱᱚᱝᱠᱟᱱ ᱠᱟᱛᱷᱟ᱾ ᱠᱚᱲᱟ ᱠᱚ ᱨᱟᱥᱴᱨᱚᱯᱚᱛᱤᱜ ᱠᱟᱱᱟ, ᱠᱚᱲᱟ ᱠᱚ ᱯᱨᱚᱫᱷᱟᱱ ᱢᱚᱱᱛᱨᱤᱜ ᱠᱟᱱᱟ, ᱠᱩᱲᱤ ᱦᱚᱸᱭ ᱪᱟᱦᱟᱣ ᱠᱷᱟᱱ ᱯᱨᱚᱫᱷᱟᱱ ᱢᱚᱱᱛᱨᱤ᱾ ᱱᱚᱣᱟ ᱠᱚᱫᱚ ᱥᱚᱢᱟᱱ᱾ ᱵᱟᱫ ᱵᱟᱹᱠᱤ ᱚᱱᱟ ᱠᱚ ᱵᱟᱫᱮ ᱟᱨ ᱮᱴᱟᱜ ᱠᱟᱹᱢᱤ ᱠᱚᱫᱚ ᱵᱟᱭ ᱥᱚᱢᱟᱱᱚᱜᱼᱟ᱾ ᱟᱵᱚᱣᱟᱜ ᱥᱤᱥᱴᱮᱢ ᱦᱩᱭᱩᱜ ᱠᱟᱱᱟ, ᱥᱮᱛᱟᱜ ᱨᱮ ᱵᱮᱨᱮᱫ ᱠᱟᱛᱮᱫ ᱠᱚᱲᱟ ᱦᱚᱯᱚᱱᱟᱜ ᱠᱟᱹᱢᱤ ᱫᱚ ᱵᱟᱹᱫᱽ ᱵᱟᱹᱭᱦᱟᱹᱲ ᱱᱟᱞᱦᱟᱭ ᱪᱟᱞᱟᱜᱼᱟᱭ, ᱯᱩᱭᱥᱟᱹ ᱠᱚᱭ ᱟᱹᱜᱩᱭᱟᱭ, ᱠᱩᱲᱤ ᱦᱚᱯᱚᱱᱮ ᱮᱢᱟᱭᱟᱭ, ᱟᱨ ᱵᱟᱝ ᱥᱟᱢᱟᱱ ᱠᱚᱭ ᱟᱹᱜᱩᱭᱟᱭ, ᱩᱱᱤ ᱪᱚᱸᱫᱟ ᱵᱟᱥᱟᱝ ᱠᱟᱹᱢᱤ ᱦᱚᱨᱟ ᱚᱲᱟᱜ ᱨᱮᱱᱟᱜ ᱮ ᱠᱚᱨᱟᱣᱟᱭ, ᱜᱤᱫᱽᱨᱟᱹ ᱠᱚᱭ ᱧᱮᱞᱟᱭᱟᱭ, ᱟᱨ ᱵᱟᱝ ᱥᱠᱩᱞ ᱠᱚᱨᱮ ᱮᱰᱢᱤᱥᱚᱱ ᱫᱟᱭᱤᱛᱛᱚ ᱠᱚ ᱠᱚᱲᱟ ᱦᱚᱯᱚᱱᱮ ᱵᱩᱡᱷᱟᱹᱣᱟᱭ, ᱠᱩᱲᱤ ᱦᱚᱯᱚᱱ ᱫᱚ ᱚᱲᱟᱜ ᱠᱚᱨᱮᱱᱟᱜ ᱠᱟᱹᱢᱤ᱾ ᱱᱚᱜᱼᱚᱭ ᱱᱚᱣᱟ ᱡᱮ ᱥᱤᱥᱴᱮᱢ ᱪᱟᱹᱞᱩ ᱟᱠᱟᱱᱟ᱾ ᱱᱮᱛᱟᱨ ᱫᱚ ᱱᱚᱜᱼᱚᱭ ᱪᱟᱹᱠᱨᱤ ᱵᱟᱹᱠᱨᱤ ᱠᱷᱟᱱ ᱠᱚ, ᱚᱱᱟ ᱵᱷᱟᱜᱮᱜᱼᱟ ᱠᱚ ᱠᱟᱹᱢᱤ, ᱠᱚᱲᱟ ᱦᱚᱯᱚᱱ ᱦᱚᱸᱠᱚ ᱠᱚᱨᱟᱣᱮᱫᱼᱟ, ᱠᱩᱲᱤ ᱦᱚᱯᱚᱱ ᱪᱟᱹᱠᱨᱤ ᱛᱮᱠᱚ ᱥᱮᱱᱚᱜ ᱠᱟᱱᱟ᱾ ᱱᱚᱣᱟ ᱠᱚᱫᱚ ᱪᱚᱲᱟᱜᱼᱟ, ᱱᱚᱣᱟ ᱠᱚᱫᱚ ᱢᱤᱫᱴᱟᱝ ᱪᱟᱞᱟᱜ ᱠᱟᱱᱟ, ᱥᱤᱥᱴᱮᱢ ᱵᱷᱤᱛᱤᱨ ᱛᱮᱜᱮ ᱪᱟᱞᱟᱜ ᱠᱟᱱᱟ᱾ ᱢᱮᱱᱠᱷᱟᱱ ᱱᱚᱜᱼᱚᱭ ᱡᱮ ᱥᱤᱥᱴᱮᱢ ᱵᱨᱮᱠ, ᱡᱟᱦᱟᱸ ᱟᱵᱚ ᱥᱤᱥᱴᱮᱢ ᱢᱮᱱᱟᱜ ᱠᱟᱜᱼᱟ, ᱚᱱᱟ ᱵᱚᱱ ᱨᱟᱹᱯᱩᱫᱮᱜᱼᱟ᱾ ᱡᱟᱦᱮᱨ ᱵᱚᱸᱜᱟ ᱵᱩᱨᱩ ᱠᱟᱛᱷᱟᱧ ᱞᱟᱹᱭᱟ, ᱢᱟᱱᱮ ᱱᱚᱣᱟ ᱫᱚ ᱢᱤᱫᱴᱟᱝ ᱤᱧᱤᱧ ᱞᱟᱹᱭᱮᱜᱼᱟ ᱤᱢᱟᱡᱤᱱ ᱛᱮ, ᱱᱚᱝᱠᱟ ᱠᱚᱫᱚ ᱵᱟᱭ ᱦᱩᱭ ᱟᱠᱟᱱᱟ᱾ ᱱᱚᱝᱠᱟ ᱡᱩᱫᱤ ᱡᱟᱦᱮᱨ ᱵᱚᱸᱜᱟ ᱵᱩᱨᱩ ᱠᱟᱛᱷᱟ ᱦᱩᱭᱮᱱ, ᱱᱚᱜᱼᱚᱭ ᱡᱮ ᱡᱟᱦᱟᱸ ᱠᱚᱲᱟ ᱦᱚᱯᱚᱱᱟᱜ ᱯᱨᱮᱜᱱᱮᱱᱴ ᱠᱟᱛᱷᱟ ᱦᱩᱭᱮᱱ, ᱱᱚᱜᱼᱚᱭ ᱱᱚᱣᱟ ᱠᱚᱫᱚ ᱤᱢᱯᱚᱥᱤᱵᱚᱞ ᱡᱤᱱᱤᱥ ᱠᱟᱱᱟ, ᱱᱚᱣᱟ ᱠᱚᱫᱚ ᱵᱟᱭ ᱥᱚᱢᱵᱷᱚᱵᱚᱜᱼᱟ᱾ ᱛᱚ ᱱᱟᱦᱟᱜ ᱡᱩᱜᱽ ᱨᱮ ᱱᱚᱝᱠᱟᱱ ᱠᱟᱹᱢᱤ ᱦᱚᱨᱟ ᱱᱩᱠᱩ ᱡᱮ ᱠᱩᱲᱤ ᱜᱤᱫᱽᱨᱟᱹ ᱠᱚᱠᱚ ᱠᱚᱨᱟᱣᱮᱫ ᱫᱚ, ᱱᱚᱣᱟ ᱫᱚ ᱛᱤᱱᱟᱹᱜ ᱫᱩᱨ ᱴᱷᱤᱠ ᱯᱮ ᱵᱩᱡᱷᱟᱹᱣᱮᱫ ᱛᱟᱵᱚᱱᱟ? ᱤᱧ ᱢᱟ ᱟᱹᱰᱤ ᱦᱟᱦᱟᱲᱟᱧ ᱵᱩᱡᱷᱟᱹᱣᱮᱫᱼᱟ᱾ ᱟᱯᱮ ᱠᱚ ᱛᱤᱱᱟᱹᱜ ᱫᱩᱨ ᱴᱷᱤᱠ ᱯᱮ ᱵᱩᱡᱷᱟᱹᱣᱮᱫ ᱛᱟᱵᱚᱱᱟ? ᱦᱟᱦᱟᱲᱟ ᱯᱮ ᱵᱩᱡᱷᱟᱹᱣᱮᱫᱼᱟ ᱥᱮ ᱵᱟᱝ ᱯᱮ ᱵᱩᱡᱷᱟᱹᱣᱮᱫ ᱛᱟᱵᱚᱱᱟ? ᱡᱟᱦᱟᱸ ᱞᱮᱠᱟ ᱱᱩᱭ ᱠᱩᱲᱤ ᱦᱚᱯᱚᱱ ᱱᱚᱜᱼᱚᱭ ᱡᱮ ᱮᱱᱮᱡᱮᱜᱼᱟᱭ, ᱮᱱᱡᱚᱭᱢᱮᱱᱴ ᱟᱠᱟᱨ ᱛᱮ ᱮᱱᱮᱡᱮᱜᱼᱟᱭ, ᱛᱟᱨᱯᱚᱨᱮ ᱡᱟᱦᱟᱸ ᱞᱮᱠᱟ ᱠᱚᱲᱟ ᱥᱟᱞᱟᱜ, ᱢᱟᱱᱮ ᱩᱱᱤ ᱠᱩᱲᱤ ᱫᱚ ᱦᱟᱸᱜ ᱟᱫ ᱰᱟᱹᱝᱨᱤ ᱞᱮᱠᱟ, ᱟᱨ ᱩᱱᱤ ᱠᱚᱲᱟ ᱡᱟᱦᱟᱸᱭ ᱜᱚᱦᱚᱲ ᱵᱟᱲᱟᱭ ᱠᱟᱱᱟ, ᱩᱱᱤ ᱫᱚ ᱟᱡᱤᱡ ᱵᱚᱭᱯᱷᱨᱮᱱᱰ ᱠᱟᱱᱟᱭ, ᱫᱩᱞᱟᱹᱲ ᱜᱟᱛᱮ, ᱥᱮ ᱩᱱᱤ ᱫᱚ ᱦᱟᱸᱜ, ᱩᱱᱤ ᱦᱚᱸ ᱟᱫ ᱰᱟᱹᱝᱨᱤ ᱞᱮᱠᱟᱱᱤᱡ ᱜᱮ, ᱟᱹᱠᱤᱱ ᱜᱮᱠᱤᱱ ᱜᱚᱦᱚᱲ ᱜᱚᱯᱚᱦᱚᱲᱚᱜ ᱠᱟᱱᱟ᱾ ᱡᱟᱦᱟᱸᱭᱮ ᱪᱟᱞᱟᱜ ᱠᱟᱱᱟ ᱩᱱᱤ ᱜᱮᱭ ᱜᱚᱦᱚᱲ ᱵᱟᱲᱟᱭ ᱠᱟᱱᱟ, ᱚᱱᱟ ᱦᱚᱸ ᱦᱩᱭ ᱫᱟᱲᱮᱭᱟᱜᱼᱟ, ᱵᱟᱝ ᱞᱟᱹᱭᱚᱜᱚᱜᱼᱟ᱾ ᱠᱩᱲᱤ ᱦᱚᱯᱚᱱᱟᱜ ᱥᱤᱥᱴᱮᱢ ᱤᱧ ᱞᱟᱹᱭᱟᱯᱮ ᱠᱟᱱ ᱛᱟᱵᱚᱱᱟ, ᱟᱵᱚ ᱥᱟᱶᱛᱟ ᱨᱮ ᱚᱠᱟ ᱞᱮᱠᱟ ᱪᱟᱞᱟᱜᱼᱟ᱾ ᱡᱩᱫᱤ ᱢᱤᱫᱴᱟᱝ ᱠᱩᱲᱤ ᱦᱚᱯᱚᱱ ᱢᱮᱱᱟᱭᱟ, ᱩᱱᱤ ᱫᱚ ᱡᱟᱦᱟᱸ ᱥᱮᱫ ᱪᱟᱞᱟᱜ ᱢᱟᱲᱟᱝ ᱨᱮ ᱯᱟᱨᱢᱤᱥᱚᱱ ᱦᱟᱛᱟᱣ ᱦᱩᱭᱟᱭᱟ, ᱫᱟᱫᱟ ᱴᱷᱮᱡ ᱠᱷᱚᱡ, ᱵᱚᱭᱦᱟ ᱴᱷᱮᱡ ᱠᱷᱚᱡ, ᱟᱨ ᱵᱟᱝ ᱟᱭᱳ ᱵᱟᱵᱟ ᱴᱷᱮᱡ ᱠᱷᱚᱡ᱾ ᱠᱚᱲᱟ ᱦᱚᱯᱚᱱ ᱫᱚ ᱵᱤᱱ ᱞᱟᱹᱭ ᱠᱚᱛᱮ ᱦᱚᱸ ᱵᱚᱞ ᱮᱱᱮᱡ ᱮ ᱩᱴᱷᱟᱹᱭᱮᱱᱟᱭ, ᱦᱟᱴ ᱯᱟᱛᱟᱭ ᱩᱴᱷᱟᱹᱭᱮᱱᱟᱭ᱾ ᱠᱚᱲᱟ ᱦᱚᱯᱚᱱ ᱫᱚ ᱦᱮᱡ ᱠᱟᱛᱮ ᱠᱚ ᱨᱚᱦᱮᱫ ᱵᱟᱲᱟ ᱠᱮᱫᱮᱭᱟ, ᱴᱷᱤᱠ ᱜᱮᱭᱟ, ᱢᱮᱱᱠᱷᱟᱱ ᱠᱩᱲᱤ ᱦᱚᱯᱚᱱ ᱫᱚ ᱚᱱᱠᱟ ᱫᱚ ᱮᱴᱠᱮᱴᱚᱬᱮ ᱦᱩᱭ ᱮᱢᱟᱱᱚᱜᱼᱟ᱾ ᱚᱱᱟ ᱠᱷᱟᱹᱛᱤᱨ ᱦᱟᱴ ᱪᱟᱞᱟᱜ ᱵᱟᱠᱷᱨᱟ ᱦᱚᱸ ᱯᱟᱨᱢᱤᱥᱚᱱ, ᱮᱱᱮᱡ ᱪᱟᱞᱟᱜ ᱵᱟᱠᱷᱨᱟ ᱦᱚᱸ ᱯᱟᱨᱢᱤᱥᱚᱱ, ᱚᱨᱠᱮᱥᱴᱨᱟ ᱧᱮᱞ ᱪᱟᱞᱟᱜ ᱵᱟᱠᱷᱨᱟ ᱦᱚᱸ ᱯᱟᱨᱢᱤᱥᱚᱱ, ᱡᱟᱛᱨᱟ ᱯᱟᱛᱟ ᱟᱨ ᱵᱟᱝ ᱵᱚᱞ ᱮᱱᱮᱡ ᱠᱚ ᱧᱮᱞ ᱪᱟᱞᱟᱜ ᱵᱟᱠᱷᱨᱟ ᱦᱚᱸ ᱯᱟᱨᱢᱤᱥᱚᱱ ᱞᱟᱹᱠᱛᱤ᱾ ᱚᱱᱟ ᱵᱟᱠᱷᱨᱟ ᱦᱚᱸ ᱢᱤᱫᱴᱮᱱ ᱴᱟᱭᱤᱢ ᱴᱮᱵᱩᱞ ᱛᱟᱦᱮᱱᱟ, ᱟᱹᱭᱩᱵ ᱢᱟᱲᱟᱝ ᱨᱮᱫᱚ ᱨᱩᱣᱟᱹᱲ ᱦᱮᱡ, ᱟᱹᱭᱩᱵ ᱢᱟᱲᱟᱝ ᱨᱮᱫᱚ ᱨᱩᱣᱟᱹᱲ ᱦᱮᱡ᱾ ᱟᱨ ᱢᱤᱫᱴᱟᱝ ᱠᱟᱛᱷᱟ ᱱᱚᱰᱮ ᱛᱟᱞᱟᱨᱮ ᱱᱟᱥᱮᱱᱟᱜ ᱤᱧ ᱠᱮᱪᱮᱫ ᱯᱮ ᱛᱟᱵᱚᱱᱟ, ᱱᱟᱥᱮᱱᱟᱜ ᱤᱧ ᱞᱟᱹᱭ ᱧᱚᱜᱟ᱾ ᱛᱮᱦᱮᱧᱟᱜ ᱱᱤᱭᱩᱡᱽ ᱨᱤᱧ ᱧᱮᱞ ᱞᱮᱜᱼᱟ, ᱟᱵᱚ ᱡᱮ ᱵᱟᱨᱤᱯᱚᱫᱟ ᱥᱩᱨ ᱨᱮ ᱢᱤᱫᱴᱟᱝ ᱨᱟᱡᱟᱵᱟᱥᱟ ᱟᱹᱛᱩ ᱢᱮᱱᱟᱜ ᱠᱟᱜᱼᱟ, ᱨᱟᱡᱟᱵᱟᱥᱟ ᱨᱮ ᱢᱤᱫᱴᱟᱝ ᱠᱷᱩᱵ ᱢᱟᱨᱟᱝ ᱯᱩᱲᱤᱭᱟᱹ ᱢᱮᱱᱟᱜ ᱠᱟᱜᱼᱟ᱾ ᱚᱱᱟ ᱯᱩᱲᱤᱭᱟᱹ ᱠᱷᱚᱡ ᱢᱤᱫᱴᱟᱝ ᱥᱟᱱᱛᱟᱲ ᱠᱩᱲᱤ ᱜᱤᱫᱽᱨᱟᱹ ᱰᱮᱰ ᱵᱚᱰᱤ ᱧᱟᱢ ᱟᱠᱟᱱᱟ᱾ ᱱᱚᱝᱠᱟᱱ ᱚᱵᱚᱥᱛᱟ ᱨᱮ ᱧᱟᱢ ᱟᱠᱟᱱᱟ, ᱩᱱᱤᱭᱟᱜ ᱞᱩᱜᱽᱲᱤ ᱞᱟᱯᱚ ᱢᱤᱫ ᱥᱮᱫ ᱨᱮ, ᱟᱡᱟᱜ ᱦᱚᱲᱢᱚ ᱰᱮᱰ ᱵᱚᱰᱤ ᱢᱤᱫ ᱥᱮᱫ ᱨᱮ, ᱟᱡᱟᱜ ᱡᱩᱛᱟᱹ ᱢᱤᱫ ᱥᱮᱫ ᱨᱮ᱾ ᱱᱚᱜᱼᱚᱭ ᱱᱚᱝᱠᱟ ᱪᱮᱫ ᱦᱩᱭ ᱠᱚᱜᱼᱟ? ᱪᱮᱫ ᱦᱩᱭ ᱠᱚᱜᱼᱟ? ᱨᱮᱯ ᱮᱱᱰ ᱢᱟᱨᱰᱟᱨ ᱦᱩᱭ ᱠᱚᱜᱼᱟ᱾ ᱱᱚᱣᱟ ᱫᱚ ᱱᱚᱣᱟ ᱠᱷᱟᱹᱛᱤᱨ ᱜᱷᱚᱴᱟᱣ ᱠᱚᱜᱼᱟ, ᱩᱱᱤ ᱠᱩᱲᱤ ᱦᱚᱯᱚᱱ ᱦᱩᱭ ᱠᱚᱜᱼᱟ ᱵᱟᱭ ᱩᱭᱦᱟᱹᱨ ᱠᱟᱜᱼᱟᱭ ᱟᱭᱳᱼᱵᱟᱵᱟ ᱠᱟᱛᱷᱟ, ᱚᱱᱟ ᱠᱷᱟᱹᱛᱤᱨ ᱫᱩᱞᱟᱹᱲ ᱜᱟᱛᱮ ᱦᱚᱦᱚ ᱠᱟᱣᱫᱮᱭᱟ, ᱚᱱᱛᱮ ᱜᱮ ᱥᱤᱫᱷᱟᱹᱭ ᱯᱤᱰᱜᱟᱹᱣ ᱥᱮᱱ ᱟᱠᱟᱱᱟ᱾ ᱧᱤᱫᱟᱹ ᱧᱮᱯᱮᱞᱚᱜ ᱮ ᱦᱚᱦᱚ ᱠᱟᱣᱫᱮᱭᱟ, ᱥᱮᱱ ᱟᱠᱟᱱᱟᱭ᱾ ᱚᱲᱟᱜ ᱠᱷᱚᱡ ᱠᱤᱰᱱᱟᱯ ᱤᱫᱤ ᱢᱟ ᱦᱟᱸᱜ ᱨᱮᱭᱟᱨ ᱠᱮᱥ ᱠᱟᱱᱟ, ᱚᱱᱟ ᱢᱟ ᱯᱩᱞᱤᱥ ᱠᱮᱥ ᱦᱩᱭᱩᱜᱼᱟ ᱠᱤ ᱚᱲᱟᱜ ᱦᱚᱲ ᱠᱚ ᱴᱷᱤᱠᱟᱹ ᱫᱟᱲᱮᱭᱟᱜᱼᱟ᱾ ᱱᱚᱜᱼᱚᱭ ᱡᱮ ᱯᱷᱳᱱ ᱯᱷᱟᱱ ᱛᱮ ᱦᱟᱭ ᱦᱟᱞᱚ ᱠᱟᱛᱮ ᱫᱩᱞᱟᱹᱲ ᱜᱟᱛᱮ ᱦᱚᱦᱚᱣᱟᱹᱧ ᱠᱟᱱᱟ, ᱦᱟᱯᱮᱧ ᱪᱟᱞᱟᱣ ᱞᱮᱱ ᱜᱮ᱾ ᱚᱸᱰᱮ ᱪᱟᱞᱟᱣ ᱠᱟᱛᱮ ᱪᱮᱫ ᱡᱮ ᱜᱷᱚᱴᱚᱱᱟ ᱜᱷᱚᱴᱟᱣ ᱠᱚᱜᱼᱟ, ᱛᱤᱥ ᱠᱷᱚᱡ ᱠᱤᱱ ᱠᱷᱟᱹᱯᱟᱹᱨᱤ ᱠᱚᱜᱼᱟ, ᱵᱟᱹᱠᱤᱱ ᱠᱷᱟᱹᱯᱟᱹᱨᱤ ᱠᱚᱜᱼᱟ, ᱟᱹᱠᱤᱱ ᱵᱷᱤᱛᱤᱨ ᱨᱮ ᱯᱚᱴᱟᱯᱩᱴᱤ ᱛᱟᱦᱮᱸ ᱠᱚᱜᱼᱟ, ᱵᱟᱝ ᱯᱚᱴᱟᱯᱩᱴᱤ ᱛᱟᱦᱮᱸ ᱠᱚᱜᱼᱟ, ᱚᱸᱰᱮ ᱪᱮᱫ ᱠᱷᱟᱹᱛᱤᱨ ᱦᱟᱸᱜ ᱮ ᱢᱚᱰᱚᱨ ᱠᱟᱫᱮᱭᱟᱭ, ᱚᱱᱟ ᱢᱟ ᱦᱟᱸᱜ ᱵᱟᱝᱵᱚᱱ ᱵᱟᱰᱟᱭᱟ, ᱯᱩᱞᱤᱥ ᱜᱮᱠᱚ ᱞᱟᱹᱭ ᱫᱟᱲᱮᱭᱟᱜᱼᱟ᱾ ᱢᱮᱱᱠᱷᱟᱱ ᱩᱱᱤ ᱡᱩᱫᱤ ᱯᱟᱨᱢᱤᱥᱚᱱ ᱦᱟᱛᱟᱣ ᱠᱟᱛᱮ ᱮ ᱪᱟᱞᱟᱣ ᱠᱚᱜᱼᱟᱭ, ᱡᱮ ᱱᱚᱝᱠᱟ ᱢᱤᱫ ᱦᱚᱲᱮ ᱦᱚᱦᱚ ᱠᱟᱣᱫᱤᱧᱟ ᱧᱮᱯᱮᱞᱚᱜ ᱠᱤ ᱤᱧ ᱠᱟᱹᱴᱤᱡ ᱤᱧ ᱪᱟᱞᱟᱜ ᱠᱟᱱᱟ, ᱚᱱᱟ ᱢᱟ ᱦᱟᱸᱜ ᱵᱟᱠᱚ ᱠᱚᱨᱟᱣᱟ, ᱵᱚᱛᱚᱨᱚᱜᱼᱟ ᱠᱚ᱾ ᱡᱩᱫᱤ ᱚᱱᱟᱭ ᱠᱚᱨᱟᱣ ᱞᱮᱠᱷᱟᱱ ᱫᱚ ᱮᱴᱠᱮᱴᱚᱬᱮ ᱵᱟᱭ ᱦᱩᱭ ᱠᱚᱜᱼᱟ᱾ ᱚᱱᱟ ᱵᱟᱭ ᱠᱚᱨᱟᱣ ᱠᱟᱜᱼᱟ, ᱩᱠᱩ ᱠᱩᱢᱵᱽᱲᱩ ᱧᱮᱯᱮᱞᱚᱜ ᱮ ᱪᱟᱞᱟᱣ ᱟᱠᱟᱱᱟ, ᱚᱱᱟ ᱠᱷᱟᱹᱛᱤᱨ ᱮᱴᱠᱮᱴᱚᱬᱮ ᱦᱩᱭ ᱟᱠᱟᱱᱟ᱾ ᱩᱱᱤ ᱠᱩᱲᱤ ᱜᱤᱫᱽᱨᱟᱹ ᱱᱤᱛᱚᱜ ᱮ ᱜᱚᱡ ᱮᱱᱟᱭ᱾ ᱛᱚ ᱱᱚᱣᱟ ᱫᱚ ᱟᱹᱰᱤ ᱦᱟᱦᱟᱲᱟ ᱨᱮᱱᱟᱜ ᱠᱟᱛᱷᱟ, ᱟᱹᱰᱤ ᱫᱩᱠ ᱵᱩᱡᱷᱟᱹᱜᱼᱟ᱾ ᱛᱚ ᱱᱚᱣᱟ ᱫᱚ ᱛᱟᱞᱟᱨᱤᱧ ᱥᱟᱢᱵᱟᱣ ᱠᱮᱜᱼᱟ, ᱱᱚᱣᱟ ᱫᱚ ᱦᱟᱸᱜ ᱠᱟᱛᱷᱟ ᱫᱚ ᱵᱟᱝ ᱠᱟᱱᱟ ᱱᱚᱣᱟ ᱵᱷᱤᱰᱤᱭᱳ ᱨᱮᱱᱟᱜ ᱢᱚᱛᱞᱚᱵ ᱫᱚ᱾ ᱛᱚ ᱵᱷᱤᱰᱤᱭᱳ ᱨᱮᱫᱚ ᱦᱟᱸᱜ ᱤᱧ ᱡᱟᱦᱟᱸᱧ ᱧᱮᱞ ᱦᱚᱪᱚᱭᱮᱫ ᱯᱮ ᱛᱟᱵᱚᱱᱟ, ᱱᱩᱜᱼᱩ ᱱᱩᱠᱩᱣᱟᱜ ᱵᱤᱥᱚᱭ ᱛᱤᱧ ᱞᱟᱹᱭᱮᱜᱼᱟ᱾ ᱱᱤᱛ ᱡᱮ ᱪᱷᱟᱯᱨᱟ ᱪᱷᱟᱯᱨᱤᱭᱟᱜ ᱡᱟᱢᱟᱱᱟ ᱪᱟᱹᱞᱩ ᱟᱠᱟᱱᱟ, ᱡᱟᱦᱟᱸ ᱠᱚᱨᱮ ᱚᱨᱠᱮᱥᱴᱨᱟ ᱯᱨᱳᱜᱨᱟᱢ ᱦᱩᱭᱩᱜ ᱠᱟᱱᱟ, ᱮᱱᱮᱡᱮᱜᱼᱟ ᱠᱚ, ᱴᱷᱤᱠ ᱜᱮᱭᱟ, ᱢᱤᱫ ᱥᱮᱱᱛᱮ ᱮᱱᱮᱡ ᱠᱚᱫᱚ ᱴᱷᱤᱠ ᱜᱮᱭᱟ, ᱮᱱᱮᱡᱮᱜᱼᱟ ᱠᱚ, ᱢᱮᱱᱠᱷᱟᱱ ᱱᱚᱜᱼᱚᱭ ᱡᱮ ᱮᱱᱮᱡ ᱮᱱᱮᱡ ᱛᱮ ᱟᱱᱞᱤᱢᱤᱴᱮᱰ, ᱢᱟᱱᱮ ᱞᱤᱢᱤᱴ ᱵᱟᱦᱨᱮ ᱠᱚ ᱮᱱᱮᱡᱮᱫ ᱫᱚ, ᱱᱚᱜᱼᱚᱭ ᱡᱮ ᱜᱚᱦᱚᱲ ᱜᱚᱯᱚᱦᱚᱲ ᱦᱟᱹᱲᱩᱵ ᱵᱟᱲᱟᱜ ᱠᱟᱱᱟ ᱠᱚ, ᱪᱤᱠᱟᱹᱜ ᱠᱟᱱᱟ ᱠᱚ, ᱱᱚᱜᱼᱚᱭ ᱡᱮ ᱢᱟᱱᱮ ᱯᱷᱚᱨᱮᱱ ᱠᱟᱞᱪᱟᱨ ᱞᱮᱠᱟ ᱵᱩᱡᱷᱟᱹᱜ ᱠᱟᱱᱟ᱾ ᱪᱮᱫ ᱪᱟᱹᱞᱩ ᱟᱠᱟᱱᱟ ᱥᱳᱥᱟᱭᱴᱤ ᱨᱮ? ᱢᱟᱱᱮ ᱵᱩᱫᱽᱫᱷᱤᱡᱤᱵᱤ ᱠᱚ ᱡᱟᱦᱟᱸᱭ ᱠᱚ ᱢᱮᱱᱟᱜ ᱯᱮᱭᱟ, ᱥᱟᱶᱛᱟ ᱥᱩᱥᱟᱹᱨᱤᱭᱟᱹ ᱠᱚ, ᱱᱚᱣᱟ ᱠᱚ ᱡᱩᱫᱤ ᱯᱮ ᱧᱮᱞᱮᱫ ᱛᱟᱵᱚᱱᱟ, ᱛᱚᱵᱮ ᱫᱚ ᱵᱚᱱᱫ ᱵᱟᱠᱷᱨᱟ ᱨᱤᱠᱟᱹᱭ ᱯᱮ ᱥᱮ᱾ ᱱᱚᱝᱠᱟᱱ ᱠᱚ ᱫᱚ ᱯᱟᱱᱛᱮ ᱧᱟᱢ ᱠᱟᱛᱮᱫ ᱱᱟᱥᱮᱱᱟᱜ ᱥᱟᱹᱥᱛᱤ ᱠᱚ ᱮᱢᱟ ᱠᱚᱯᱮ, ᱟᱨ ᱵᱟᱠᱷᱟᱡ ᱫᱚ ᱠᱟᱹᱴᱤᱡ ᱞᱟᱹᱭ ᱟᱠᱚ ᱯᱮ, ᱵᱟᱰᱟᱭ ᱦᱚᱪᱚ ᱠᱚᱯᱮ, ᱱᱚᱣᱟ ᱠᱚᱫᱚ ᱵᱟᱭ ᱴᱷᱤᱠ ᱠᱟᱱᱟ᱾ ᱱᱚᱣᱟ ᱫᱟᱨᱟᱭ ᱛᱮ ᱥᱟᱶᱛᱟ ᱪᱮᱛᱟᱱ ᱨᱮ ᱤᱯᱷᱮᱠᱴ ᱯᱟᱲᱟᱜ ᱠᱟᱱᱟ᱾ ᱛᱚ ᱱᱤᱛᱚᱜ ᱢᱳᱵᱟᱭᱤᱞ ᱡᱟᱢᱟᱱᱟ ᱠᱟᱱᱟ, ᱢᱳᱵᱟᱭᱤᱞ ᱴᱷᱮᱞᱟᱣ ᱵᱟᱲᱟ ᱞᱮᱠᱷᱟᱱ ᱜᱮ ᱱᱚᱜᱼᱚ ᱱᱚᱝᱠᱟᱱ ᱵᱷᱤᱰᱤᱭᱳ ᱦᱤᱡᱩᱜ ᱠᱟᱱᱟ᱾ ᱡᱩᱫᱤ ᱜᱤᱫᱽᱨᱟᱹ ᱠᱚᱜᱮ ᱠᱚ ᱧᱮᱞᱮᱜᱼᱟ, ᱱᱚᱜᱼᱚ ᱱᱚᱝᱠᱟᱱᱟᱜ ᱠᱚᱠᱚ ᱧᱮᱞ ᱧᱟᱢᱟ, ᱛᱚ ᱠᱟᱹᱴᱤᱡ ᱮᱴᱟᱜ ᱫᱷᱟᱨᱟ ᱵᱩᱡᱷᱟᱹᱜ ᱠᱟᱱᱟ᱾ ᱡᱟᱦᱟᱸᱭ ᱠᱚ ᱥᱟᱝᱥᱟᱨᱤᱠ ᱵᱷᱤᱛᱤᱨ ᱨᱮᱵᱚᱱ ᱵᱚᱞᱚ ᱟᱠᱟᱱᱟ, ᱛᱚ ᱩᱱᱠᱩ ᱫᱚ ᱦᱟᱸᱜ ᱵᱚᱱ ᱴᱷᱤᱠᱟᱹ ᱫᱟᱲᱮᱭᱟᱜ ᱠᱟᱱᱟ ᱤᱧ ᱪᱮᱫ ᱞᱟᱹᱭ ᱥᱟᱱᱟᱧ ᱠᱟᱱᱟ᱾ ᱟᱨ ᱡᱟᱦᱟᱸᱭ ᱠᱚ ᱵᱟᱝ ᱵᱚᱱ ᱵᱚᱞᱚ ᱟᱠᱟᱱᱟ, ᱪᱷᱟᱯᱨᱟ ᱪᱷᱟᱯᱨᱤ ᱜᱤᱨᱤᱭᱮᱜᱼᱟ ᱵᱚᱱ, ᱟᱨ ᱵᱟᱝ ᱡᱩᱣᱟᱹᱱ ᱠᱚᱲᱟ ᱠᱩᱲᱤ ᱠᱟᱱᱟ ᱵᱚᱱ, ᱫᱟᱬᱟ ᱵᱟᱲᱟᱭᱮᱜᱼᱟ ᱵᱚᱱ, ᱰᱟᱺᱜᱩᱣᱟᱹ ᱠᱚᱲᱟ ᱠᱩᱲᱤ, ᱛᱚᱵᱮ ᱫᱚ ᱦᱟᱸᱜ ᱩᱱᱠᱩ ᱵᱷᱤᱛᱤᱨ ᱨᱮᱫᱚ ᱱᱚᱣᱟ ᱵᱷᱮᱡᱟ ᱫᱚ ᱦᱟᱸᱜ ᱵᱟᱝ ᱵᱚᱞᱚᱱᱟ᱾ ᱛᱚ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱝᱠᱟ, ᱱᱚᱜᱼᱚᱭ ᱱᱚᱣᱟ ᱢᱤᱫᱴᱟᱝ ᱞᱮᱵᱮᱞ, ᱱᱚᱜᱼᱚᱭ ᱱᱚᱝᱠᱟᱱ ᱠᱚ ᱫᱟᱬᱟ ᱵᱟᱲᱟᱭᱮᱫᱼᱟ ᱚᱨᱠᱮᱥᱴᱨᱟ ᱯᱨᱳᱜᱨᱟᱢ ᱠᱚᱨᱮ, ᱟᱹᱰᱤ ᱮᱴᱟᱜ ᱜᱮ, ᱟᱹᱰᱤ ᱢᱟᱱᱮ ᱞᱤᱢᱤᱴ ᱵᱟᱦᱨᱮ ᱱᱚᱝᱠᱟᱱᱟᱜ ᱥᱤᱪᱩᱭᱮᱥᱚᱱ ᱦᱩᱭᱩᱜ ᱠᱟᱱᱟ, ᱜᱷᱚᱴᱚᱱᱟ ᱜᱷᱚᱴᱟᱜ ᱠᱟᱱᱟ, ᱟᱹᱰᱤ ᱦᱟᱦᱟᱲᱟ ᱵᱩᱡᱷᱟᱹᱜ ᱠᱟᱱᱟ᱾ ᱛᱚ ᱟᱨ ᱢᱤᱫᱴᱟᱝ ᱪᱤᱛᱟᱹᱨᱤᱧ ᱧᱮᱞ ᱦᱚᱪᱚ ᱯᱮ ᱛᱟᱵᱚᱱᱟ, ᱚᱱᱟ ᱠᱟᱹᱴᱤᱡ ᱧᱮᱞ ᱛᱟᱵᱚᱱ ᱯᱮ, ᱤᱱᱟᱹ ᱯᱚᱨᱮ ᱚᱱᱟ ᱵᱤᱥᱚᱭ ᱛᱮ ᱱᱟᱥᱮᱱᱟᱜ ᱵᱚᱱ ᱨᱚᱯᱚᱲ ᱧᱚᱜᱚᱜᱼᱟ᱾ ᱛᱚ ᱥᱟᱱᱟᱢ ᱠᱚ ᱧᱮᱞ ᱠᱮᱫ ᱛᱟᱵᱚᱱᱟᱯᱮ, ᱱᱚᱣᱟ ᱯᱤᱠᱪᱟᱨ ᱨᱮ ᱪᱮᱫ ᱯᱮ ᱧᱮᱞ ᱠᱮᱫ ᱛᱟᱵᱚᱱᱟ? ᱱᱚᱣᱟ ᱥᱤᱱ ᱫᱚ ᱱᱚᱣᱟᱭ ᱞᱟᱹᱭᱮᱫᱼᱟᱭ, ᱢᱤᱫᱴᱟᱝ ᱠᱩᱲᱤ ᱜᱤᱫᱽᱨᱟᱹ ᱰᱟᱭᱨᱮᱠᱴ ᱦᱟᱸᱜ ᱥᱤᱜᱟᱨᱮᱴ ᱮ ᱴᱟᱱᱟᱣ ᱵᱟᱲᱟᱭᱮᱫᱼᱟ, ᱚᱱᱟ ᱵᱚᱱ ᱧᱮᱞ ᱧᱟᱢ ᱠᱮᱜᱼᱟ᱾ ᱛᱚ ᱱᱚᱣᱟ ᱦᱚᱸ ᱛᱤᱱᱟᱹᱜ ᱫᱩᱨ ᱴᱷᱤᱠ ᱠᱟᱱᱟ? ᱟᱵᱚ ᱢᱟᱱᱮ ᱟᱵᱚᱣᱟᱜ ᱥᱳᱥᱟᱭᱴᱤ ᱨᱮ ᱱᱚᱝᱠᱟ ᱫᱚ ᱦᱟᱸᱜ ᱠᱩᱲᱤ ᱜᱤᱫᱽᱨᱟᱹ ᱵᱮᱵᱷᱟᱨ ᱠᱚᱫᱚ ᱦᱟᱸᱜ ᱵᱟᱝ ᱧᱮᱞ ᱟᱠᱟᱱᱟ᱾ ᱱᱚᱜᱼᱚᱭ ᱥᱤᱜᱟᱨᱮᱴ ᱴᱟᱱᱟᱣ ᱟᱨ ᱵᱟᱝ ᱯᱟᱹᱨᱣᱟᱹ ᱠᱚ ᱧᱩ, ᱦᱚᱲ ᱢᱟᱲᱟᱝ ᱠᱚᱨᱮ ᱮᱠᱞᱟ ᱫᱚᱠᱚ ᱴᱟᱱᱟᱣ ᱵᱟᱲᱟᱭᱮᱫᱼᱟ, ᱢᱮᱥ ᱠᱚᱨᱮ, ᱠᱚᱞᱮᱡᱽ ᱠᱚᱨᱮ, ᱚᱠᱟᱨᱮ, ᱚᱱᱟ ᱫᱚ ᱦᱟᱸᱜ ᱵᱷᱮᱜᱟᱨ ᱠᱟᱛᱷᱟ᱾ ᱮᱠᱞᱟ ᱠᱚ ᱧᱩᱭᱮᱫᱼᱟ ᱦᱟᱺᱰᱤ ᱯᱟᱹᱨᱣᱟᱹ, ᱚᱱᱟ ᱦᱚᱸ ᱵᱷᱮᱜᱟᱨ ᱠᱟᱛᱷᱟ᱾ ᱢᱮᱱᱠᱷᱟᱱ ᱱᱚᱜᱼᱚ ᱱᱚᱝᱠᱟ ᱰᱟᱺᱜᱩᱣᱟᱹ ᱠᱩᱲᱤ ᱠᱚ, ᱰᱟᱺᱜᱩᱣᱟᱹ ᱠᱩᱲᱤ ᱥᱮ ᱟᱨ ᱪᱤᱞᱤ ᱠᱩᱲᱤ ᱦᱟᱸᱜ ᱫᱚᱛᱚ ᱰᱨᱮᱥ ᱮ ᱦᱚᱨᱚᱜ ᱠᱟᱜ ᱠᱷᱟᱱ ᱢᱟ ᱰᱟᱺᱜᱩᱣᱟᱹ ᱜᱮ ᱦᱟᱸᱜ ᱵᱚᱱ ᱢᱮᱛᱟᱭ ᱠᱟᱱᱟ᱾ ᱛᱚ ᱚᱱᱠᱟᱱ ᱠᱩᱲᱤ ᱡᱩᱫᱤ ᱱᱚᱣᱟ ᱥᱟᱢᱟᱝ ᱥᱚᱫᱚᱨ ᱨᱮ ᱥᱤᱜᱟᱨᱮᱴ ᱮ ᱜᱚᱦᱚᱲᱮᱫᱼᱟᱭ ᱟᱨ ᱵᱟᱝ ᱯᱟᱹᱨᱣᱟᱹ ᱠᱚ ᱢᱤᱢᱤᱫᱴᱟᱝ ᱠᱚ ᱧᱩᱭᱮᱫᱼᱟ, ᱛᱚ ᱚᱱᱟ ᱠᱚᱢᱟ ᱴᱷᱤᱠ ᱵᱟᱭ ᱵᱩᱡᱷᱟᱹᱜ ᱠᱟᱱᱟ᱾ ᱱᱚᱣᱟ ᱠᱮᱥ ᱨᱮᱫᱚ ᱦᱟᱸᱜ ᱠᱩᱲᱤ ᱫᱚᱠᱚ ᱞᱟᱹᱭᱟ, ᱠᱚᱲᱟ ᱡᱚᱠᱷᱚᱱ ᱠᱚ ᱧᱩᱭᱮᱫᱼᱟ ᱩᱱᱠᱩ ᱵᱟᱠᱷᱨᱟ ᱴᱷᱤᱠᱚᱜ ᱠᱟᱱᱟ, ᱠᱩᱲᱤ ᱠᱚ ᱧᱩᱭᱟ ᱪᱮᱫᱟᱜ ᱵᱟᱭ ᱴᱷᱤᱠᱚᱜᱼᱟ? ᱠᱚᱲᱟ ᱥᱤᱜᱟᱨᱮᱴ ᱮ ᱴᱟᱱᱟᱣᱮᱫᱼᱟ ᱦᱚᱲ ᱢᱟᱲᱟᱝ ᱨᱮ, ᱚᱱᱟ ᱫᱚ ᱴᱷᱤᱠᱚᱜ ᱠᱟᱱᱟ, ᱠᱩᱲᱤ ᱥᱤᱜᱟᱨᱮᱴ ᱮ ᱴᱟᱱᱟᱣ ᱠᱮᱫᱼᱟ ᱪᱮᱫᱟᱜ ᱯᱨᱚᱵᱞᱮᱢ ᱦᱩᱭᱩᱜ ᱠᱟᱱᱟ? ᱱᱚᱣᱟ ᱯᱚᱭᱮᱱᱴ ᱟᱸᱡᱚᱢ ᱞᱟᱦᱟᱨᱮ ᱤᱧ ᱚᱱᱟ ᱠᱟᱛᱷᱟᱧ ᱞᱟᱹᱭ ᱠᱮᱜᱼᱟ᱾ ᱤᱧ ᱚᱠᱟ ᱠᱟᱛᱷᱟ ᱯᱳᱭᱞᱳ ᱨᱤᱧ ᱞᱟᱹᱭ ᱠᱮᱜᱼᱟ? ᱞᱟᱹᱭ ᱠᱮᱜᱼᱟᱹᱧ ᱠᱚᱲᱟ ᱠᱩᱲᱤ ᱫᱚ ᱵᱟᱝᱵᱚᱱ ᱥᱚᱢᱟᱱᱚᱜᱼᱟ᱾ ᱚᱠᱚᱭ ᱞᱟᱹᱭᱮᱫᱼᱟᱭ ᱥᱚᱢᱟᱱᱚᱜ ᱠᱟᱱᱟ ᱵᱚᱱ, ᱛᱚᱵᱮ ᱫᱚ ᱱᱚᱜᱼᱚᱭ ᱱᱚᱣᱟ ᱯᱨᱩᱯᱷ ᱠᱟᱛᱮᱫ ᱫᱮᱠᱷᱟᱣᱟᱹᱧ ᱛᱟᱵᱚᱱ ᱯᱮ, ᱠᱚᱲᱟ ᱯᱨᱮᱜᱱᱮᱱᱴ ᱠᱟᱛᱮᱫ ᱫᱮᱠᱷᱟᱣᱟᱹᱧ ᱛᱟᱵᱚᱱ ᱯᱮ, ᱵᱷᱟᱹᱜᱤ ᱨᱤᱞᱮᱥᱚᱱ ᱨᱮ ᱫᱚᱦᱚ ᱠᱟᱛᱮᱫ, ᱚᱱᱟ ᱥᱟᱭᱮᱱᱴᱤᱯᱷᱤᱠ, ᱚᱱᱟ ᱤᱧᱡᱮᱠᱥᱚᱱ ᱢᱟᱫᱽᱫᱷᱚᱢ ᱛᱮᱫᱚ ᱵᱟᱝ, ᱨᱤᱞᱮᱥᱚᱱ ᱨᱮ ᱛᱟᱦᱮᱸ ᱠᱟᱛᱮᱫ᱾ ᱛᱟᱯᱚᱨᱮ ᱚᱠᱟᱧ ᱞᱟᱹᱭ ᱠᱮᱜᱼᱟ ᱵᱚᱸᱜᱟ ᱵᱩᱨᱩ ᱠᱟᱛᱷᱟ, ᱡᱟᱦᱮᱨ ᱨᱮ ᱠᱩᱲᱤ ᱪᱟᱞᱟᱣ ᱠᱟᱛᱮᱫ ᱠᱩᱲᱤ ᱜᱮ ᱢᱚᱬᱮ ᱦᱚᱲ ᱠᱚ ᱫᱩᱲᱩᱵᱼᱟ, ᱢᱚᱬᱮ ᱦᱚᱲ, ᱢᱚᱬᱮ ᱢᱟᱯᱟᱧᱡᱤ ᱠᱚ ᱵᱮᱱᱟᱜᱼᱟ, ᱤᱱᱟᱹ ᱯᱚᱨᱮ ᱠᱩᱲᱤ ᱜᱮᱠᱚ ᱵᱚᱸᱜᱟᱭᱟ᱾ ᱚᱱᱟ ᱥᱤᱥᱴᱮᱢ ᱢᱤᱫᱴᱟᱝ ᱵᱚᱫᱚᱞ ᱠᱟᱛᱮᱫ ᱫᱮᱠᱷᱟᱣᱟᱹᱧ ᱯᱮ᱾ ᱱᱚᱣᱟ ᱡᱩᱫᱤ ᱯᱮ ᱠᱚᱨᱟᱣ ᱫᱟᱲᱮᱭᱟᱜ ᱠᱟᱱᱟ, ᱛᱚᱵᱮᱧ ᱴᱷᱤᱠᱟᱹᱭᱟ ᱵᱟᱝᱟ ᱵᱚᱱ ᱥᱚᱢᱟᱱ ᱜᱮᱭᱟ᱾ ᱱᱚᱣᱟ ᱫᱚ ᱟᱹᱨᱤᱪᱟᱹᱞᱤ ᱢᱟᱲᱟᱝ ᱠᱷᱚᱱ ᱥᱳᱥᱟᱭᱴᱤ ᱨᱮ ᱪᱟᱹᱞᱩ ᱦᱮᱡ ᱟᱠᱟᱱᱟ᱾ ᱛᱚ ᱚᱱᱟ ᱠᱷᱟᱹᱛᱤᱨ ᱱᱚᱣᱟ ᱠᱚᱫᱚ ᱵᱚᱫᱚᱞ ᱨᱮᱱᱟᱜ ᱪᱟᱱᱥ ᱫᱚ ᱵᱟᱹᱱᱩᱜ ᱠᱟᱜᱼᱟ᱾ ᱛᱚ ᱚᱱᱠᱟᱜᱮ, ᱛᱚ ᱡᱚᱠᱷᱚᱱ ᱢᱤᱫᱴᱟᱝ ᱠᱚᱲᱟ ᱦᱚᱯᱚᱱ ᱢᱤᱫᱴᱟᱝ ᱦᱟᱺᱰᱤ ᱯᱟᱹᱣᱨᱟᱹᱭ ᱧᱩᱭᱮᱫᱼᱟ, ᱱᱚᱣᱟ ᱢᱟ ᱦᱟᱸᱜ ᱠᱚᱲᱟ ᱜᱤᱫᱽᱨᱟᱹ, ᱠᱚᱲᱟ ᱡᱟᱹᱛ ᱵᱚᱱ ᱰᱷᱮᱨ ᱜᱮᱭᱟ, ᱚᱱᱟ ᱠᱷᱟᱹᱛᱤᱨ ᱢᱟᱛᱟᱞ ᱦᱚᱸᱵᱚᱱ ᱧᱮᱞ ᱧᱟᱢᱮᱫ ᱠᱚᱣᱟ, ᱢᱟᱛᱟᱞᱚᱜ ᱠᱟᱱᱟ ᱠᱚ᱾ ᱚᱞ ᱯᱟᱲᱦᱟᱣ ᱛᱮᱦᱚᱸ ᱟᱫᱷᱟᱱ ᱠᱚ ᱟᱹᱰᱤ ᱵᱷᱟᱹᱜᱤ ᱧᱩᱛᱩᱢ ᱠᱚ ᱟᱨᱡᱟᱣᱮᱫᱼᱟ᱾ ᱢᱮᱱᱠᱷᱟᱱ ᱩᱱᱠᱩ ᱯᱷᱚᱞᱳ ᱠᱟᱛᱮᱫ ᱡᱩᱫᱤ ᱠᱩᱲᱤ ᱦᱚᱯᱚᱱ ᱚᱱᱟ ᱰᱟᱦᱟᱨ ᱛᱮᱵᱚᱱ ᱪᱟᱞᱟᱜᱼᱟ, ᱡᱷᱚᱛᱚ ᱫᱚ ᱵᱟᱭ ᱴᱷᱤᱠᱟᱹᱭᱟ, ᱡᱷᱚᱛᱚ ᱠᱮᱥ ᱨᱮᱫᱚ ᱵᱟᱭ ᱴᱷᱤᱠᱟᱹᱭᱟ᱾ ᱚᱞ ᱯᱟᱲᱦᱟᱣ ᱠᱚᱨᱮ ᱫᱚ ᱴᱷᱤᱠ ᱜᱮᱭᱟ, ᱢᱮᱱᱠᱷᱟᱱ ᱱᱚᱜᱼᱚᱭ ᱦᱟᱺᱰᱤ ᱯᱟᱹᱣᱨᱟᱹ ᱧᱩ ᱠᱟᱛᱮᱫ ᱮᱢ ᱵᱩᱞᱩᱜᱼᱟ, ᱜᱩᱲᱫᱟᱹᱜ ᱟᱢ ᱜᱚᱴᱟ ᱠᱚᱲᱟ ᱦᱚᱲ ᱞᱮᱠᱟ, ᱚᱱᱟ ᱫᱚ ᱵᱤᱯᱚᱫ ᱜᱮᱭᱟ, ᱚᱱᱟ ᱫᱚ ᱵᱤᱯᱚᱫ ᱜᱮᱭᱟ᱾ ᱦᱟᱺᱰᱤ ᱯᱟᱹᱣᱨᱟᱹ ᱧᱩ ᱠᱟᱛᱷᱟᱧ ᱞᱟᱹᱭ ᱠᱮᱜᱼᱟ, ᱥᱤᱜᱟᱨᱮᱴ ᱴᱟᱱᱟᱣ ᱠᱟᱛᱮᱫ ᱚᱱᱟ ᱦᱚᱲ ᱢᱟᱲᱟᱝ ᱠᱚᱨᱮ, ᱚᱱᱟ ᱦᱚᱸ ᱠᱷᱟᱨᱟᱯ ᱧᱚᱜ ᱜᱮᱭᱟ᱾ ᱥᱚᱢᱟᱡᱽ ᱨᱮ, ᱱᱚᱣᱟ ᱥᱳᱥᱟᱭᱴᱤ ᱨᱮ ᱟᱹᱰᱤ ᱵᱮᱰ ᱤᱯᱷᱮᱠᱴ ᱪᱟᱞᱟᱜ ᱠᱟᱱᱟ᱾ ᱛᱚ ᱢᱤᱢᱤᱫᱴᱟᱝ ᱠᱤᱪᱷᱩ ᱜᱟᱱ ᱠᱟᱛᱷᱟᱧ ᱞᱟᱹᱭᱟ, ᱚᱱᱟ ᱠᱚ ᱩᱭᱦᱟᱹᱨ ᱟᱹᱪᱩᱨ ᱛᱟᱵᱚᱱ ᱯᱮ᱾ ᱱᱚᱣᱟ ᱠᱚ ᱦᱩᱭᱩᱜ ᱠᱟᱱᱟ ᱠᱤ, ᱛᱟᱞᱟ ᱧᱤᱫᱟᱹ ᱴᱨᱟᱠ ᱪᱟᱹᱞᱩ ᱠᱩᱲᱤ ᱦᱚᱯᱚᱱ ᱯᱮ ᱧᱮᱞ ᱠᱟᱜ ᱠᱚᱣᱟ ᱠᱤ? ᱤᱧ ᱵᱟᱹᱧ ᱧᱮᱞ ᱠᱟᱜ ᱠᱚᱣᱟ᱾ ᱠᱚᱲᱟ ᱦᱚᱯᱚᱱ ᱪᱮᱫ ᱠᱚ ᱞᱟᱹᱭᱟ, ᱱᱚᱰᱮ ᱠᱷᱚᱡ ᱫᱷᱚᱨᱮ ᱡᱮ ᱵᱷᱩᱵᱽᱱᱮᱥᱚᱨ ᱠᱷᱚᱡ ᱠᱳᱞᱠᱟᱛᱟ, ᱵᱟᱠᱷᱟᱡ ᱫᱚ ᱠᱳᱞᱠᱟᱛᱟ ᱠᱷᱚᱡ ᱦᱟᱭᱫᱨᱟᱵᱟᱫᱽ, ᱢᱤᱫᱴᱟᱝ ᱴᱨᱟᱠ ᱨᱮ ᱢᱟᱞ ᱠᱚ ᱞᱳᱰ ᱠᱮᱜᱼᱟ, ᱢᱤᱫ ᱧᱤᱫᱟᱹ, ᱵᱟᱨ ᱧᱤᱫᱟᱹ, ᱯᱮ ᱯᱩᱱ ᱧᱤᱫᱟᱹ ᱪᱟᱹᱞᱩ ᱠᱟᱜᱼᱟ ᱠᱚ, ᱴᱨᱟᱠ ᱛᱮᱠᱚ ᱪᱟᱞᱟᱜ ᱠᱟᱱᱟ᱾ ᱚᱠᱟᱨᱮ ᱟᱹᱭᱩᱵ ᱮᱱᱟ, ᱚᱠᱟᱨᱮ ᱡᱟᱹᱯᱤᱫ ᱥᱟᱱᱟ ᱠᱮᱫ ᱠᱚᱣᱟ, ᱚᱸᱰᱮ ᱠᱚ ᱪᱚᱸᱫᱟ ᱠᱮᱜᱼᱟ, ᱚᱸᱰᱮ ᱠᱚ ᱡᱚᱢ ᱠᱮᱜᱼᱟ, ᱟᱨᱦᱚᱸ ᱠᱚ ᱪᱟᱞᱟᱜ ᱠᱟᱱᱟ᱾ ᱴᱨᱟᱠ ᱰᱨᱟᱭᱵᱷᱚᱨ ᱚᱱᱠᱟᱜᱮ ᱠᱩᱲᱤ ᱦᱚᱯᱚᱱ ᱯᱮ ᱧᱮᱞ ᱠᱟᱜ ᱠᱚᱣᱟ, ᱯᱩᱨᱟᱹ ᱦᱤᱢᱟᱪᱚᱞ ᱯᱨᱚᱫᱮᱥ ᱠᱷᱚᱡ ᱠᱚᱱᱭᱟᱠᱩᱢᱟᱨᱤ ᱫᱷᱟᱹᱵᱤᱡ ᱪᱟᱞᱟᱜ, ᱢᱩᱢᱵᱟᱭ ᱠᱷᱚᱡ ᱫᱤᱞᱞᱤ ᱫᱷᱟᱹᱵᱤᱡ ᱪᱟᱞᱟᱜ, ᱠᱳᱞᱠᱟᱛᱟ ᱠᱷᱚᱡ ᱵᱮᱝᱜᱟᱞᱳᱨ ᱫᱷᱟᱹᱵᱤᱡ ᱪᱟᱞᱟᱜ ᱯᱮ ᱧᱮᱞ ᱠᱟᱜ ᱠᱚᱣᱟ? ᱵᱟᱝ ᱵᱚᱱ ᱧᱮᱞ ᱠᱟᱜ ᱠᱚᱣᱟ᱾ ᱪᱮᱫᱟᱜ ᱥᱮ ᱠᱩᱲᱤ ᱫᱚ ᱴᱨᱟᱠ ᱰᱨᱟᱭᱵᱷᱚᱨ ᱫᱚ ᱵᱟᱝ ᱠᱚ ᱵᱮᱱᱟᱣ ᱟᱠᱟᱱᱟ, ᱟᱨ ᱡᱩᱫᱤ ᱠᱚ ᱵᱮᱱᱟᱜᱼᱟ, ᱧᱤᱫᱟᱹ ᱧᱩᱛᱟᱹᱛ ᱡᱩᱫᱤ ᱠᱚ ᱪᱟᱞᱟᱜᱼᱟ, ᱵᱤᱯᱚᱫ ᱢᱮᱱᱟᱜ ᱠᱟᱜᱼᱟ᱾ ᱚᱱᱟ ᱠᱷᱟᱹᱛᱤᱨ ᱚᱱᱠᱟᱜᱮ ᱱᱚᱝᱠᱟ ᱟᱵᱚ ᱡᱟᱦᱟᱸ ᱞᱮᱠᱟ ᱚᱲᱟᱜ ᱫᱟᱞᱚᱵ ᱠᱚᱵᱚᱱ ᱪᱟᱞᱟᱜ ᱠᱟᱱᱟ ᱠᱚᱲᱟ ᱦᱚᱯᱚᱱ, ᱚᱱᱠᱟ ᱠᱩᱲᱤ ᱦᱚᱯᱚᱱ ᱚᱲᱟᱜ ᱫᱟᱞᱚᱵ ᱠᱚ ᱮᱴᱟᱜ ᱚᱲᱟᱜ ᱠᱚ ᱪᱟᱞᱟᱜ ᱠᱟᱱᱟ ᱠᱤ? ᱥᱟᱹᱲᱤᱢ ᱪᱮᱛᱟᱱ ᱨᱮ ᱫᱮᱡ ᱠᱟᱛᱮ ᱚᱲᱟᱜ ᱠᱚᱠᱚ ᱫᱟᱞᱚᱵᱮᱜᱼᱟ ᱠᱤ? ᱚᱱᱟ ᱦᱚᱸ ᱵᱟᱝ ᱵᱚᱱ ᱧᱮᱞ ᱠᱟᱜ ᱠᱚᱣᱟ ᱥᱳᱥᱟᱭᱴᱤ ᱨᱮ᱾ ᱡᱷᱟᱹᱱᱴᱤ ᱮᱴᱮᱫ ᱠᱚ ᱠᱩᱲᱤ ᱜᱨᱩᱯ ᱠᱟᱛᱮ, ᱡᱟᱦᱟᱸ ᱞᱮᱠᱟ ᱟᱵᱚ ᱠᱚᱲᱟ ᱜᱨᱩᱯ ᱠᱟᱛᱮ ᱠᱚ ᱪᱟᱞᱟᱜᱼᱟ, ᱢᱩᱞᱤᱭᱟᱹ ᱠᱚᱣᱟ ᱠᱚ ᱡᱷᱟᱹᱱᱴᱤ ᱮᱴᱮᱫ, ᱚᱱᱠᱟ ᱠᱚ ᱪᱟᱞᱟᱜ ᱠᱟᱱᱟ ᱠᱤ ᱠᱩᱲᱤ? ᱵᱟᱝ ᱠᱚ ᱪᱟᱞᱟᱜ ᱠᱟᱱᱟ᱾ ᱟᱪᱪᱷᱟ, ᱱᱟᱦᱮᱞ ᱥᱟᱵ ᱠᱟᱛᱮ ᱥᱤᱭᱳᱜ ᱵᱚᱱ ᱪᱟᱞᱟᱜ ᱠᱟᱱᱟ, ᱢᱩᱞᱤᱭᱟᱹ ᱠᱟᱛᱮ ᱦᱟᱹᱱᱠᱩ ᱚᱲᱟᱜ ᱱᱟᱹᱠᱩ ᱚᱲᱟᱜ ᱥᱤᱭᱳᱜ ᱵᱚᱱ ᱪᱟᱞᱟᱜ ᱠᱟᱱᱟ ᱠᱤ ᱠᱩᱲᱤ? ᱵᱟᱝ ᱵᱚᱱ ᱥᱮᱱᱚᱜ ᱠᱟᱱᱟ᱾ ᱛᱚ ᱱᱚᱜᱼᱚ ᱱᱚᱝᱠᱟ ᱠᱤᱪᱷᱩ ᱜᱟᱱ ᱠᱟᱹᱢᱤ ᱢᱮᱱᱟᱜ ᱠᱟᱜᱼᱟ, ᱡᱟᱦᱟᱸ ᱫᱚ ᱠᱩᱲᱤ ᱫᱟᱨᱟᱭ ᱛᱮᱫᱚ ᱵᱟᱝ ᱦᱩᱭᱩᱜᱼᱟ, ᱟᱨ ᱠᱩᱲᱤ ᱦᱩᱭ ᱠᱚᱜᱼᱟ, ᱢᱮᱱᱠᱷᱟᱱ ᱚᱱᱟ ᱫᱚ ᱨᱤᱛᱤ ᱨᱮᱣᱟᱡᱽ ᱟᱵᱚᱣᱟᱜ ᱡᱮ ᱯᱚᱨᱚᱢᱯᱚᱨᱟ ᱵᱟᱹᱱᱩᱜ ᱠᱟᱜᱼᱟ, ᱚᱱᱟ ᱴᱨᱟᱰᱤᱥᱚᱱ ᱵᱟᱹᱱᱩᱜ ᱠᱟᱜᱼᱟ ᱢᱟᱲᱟᱝ ᱠᱷᱚᱡ᱾ ᱚᱱᱟ ᱠᱷᱟᱹᱛᱤᱨ ᱚᱱᱟ ᱠᱚ ᱠᱮᱥ ᱨᱮᱫᱚ ᱠᱩᱲᱤ ᱠᱚᱫᱚ ᱢᱟᱱᱟ ᱜᱮᱭᱟ᱾ ᱛᱚ ᱠᱩᱲᱤ ᱠᱚ ᱡᱩᱫᱤ ᱚᱱᱟ ᱠᱮᱥ ᱨᱮ ᱟᱵᱚ ᱵᱚᱱ ᱮᱱᱴᱨᱤᱭᱟ, ᱛᱚᱵᱮ ᱫᱚ ᱢᱤᱫᱴᱟᱝ ᱥᱳᱥᱟᱭᱴᱤ ᱵᱟᱠᱷᱨᱟ ᱮᱴᱟᱜᱚᱜᱼᱟ᱾ ᱚᱱᱮ ᱚᱱᱠᱟ ᱜᱮ ᱛᱤᱱᱟᱹᱜ ᱜᱟᱱ ᱱᱚᱜᱼᱚᱭ ᱡᱮ ᱠᱟᱹᱢᱤ ᱦᱚᱨᱟ ᱠᱚᱧ ᱧᱮᱞᱮᱜᱼᱟ, ᱠᱩᱲᱤ ᱠᱚ ᱡᱟᱦᱟᱸ ᱞᱮᱠᱟ ᱠᱚ ᱠᱟᱹᱢᱤᱭᱮᱫ ᱛᱟᱵᱚᱱᱟ, ᱱᱚᱜᱼᱚ ᱱᱚᱣᱟ ᱠᱟᱹᱢᱤ ᱦᱚᱨᱟ ᱠᱚ ᱧᱮᱞ ᱠᱟᱛᱮ ᱡᱩᱫᱤ ᱠᱩᱲᱤ ᱠᱚᱠᱚ ᱢᱚᱱᱮᱜ ᱠᱟᱱᱟ ᱡᱮ ᱟᱞᱮ ᱦᱚᱸ ᱠᱚᱲᱟ ᱥᱟᱞᱟᱜ ᱞᱮ ᱥᱚᱢᱟᱱ ᱜᱮᱭᱟ, ᱚᱱᱟ ᱠᱷᱟᱹᱛᱤᱨ ᱤᱧ ᱦᱚᱸ ᱥᱤᱜᱟᱨᱮᱴ ᱤᱧ ᱧᱩᱭᱟ, ᱤᱧ ᱦᱚᱸᱧ ᱫᱟᱬᱟᱱᱟ, ᱤᱧ ᱦᱚᱸ ᱦᱟᱺᱰᱤ ᱯᱟᱹᱣᱨᱟᱹ ᱧᱩ ᱠᱟᱛᱮ ᱤᱧ ᱜᱩᱲᱫᱟᱹᱜᱼᱟ, ᱜᱩᱲᱫᱟᱹᱜ ᱢᱮ, ᱮᱴᱠᱮᱴᱚᱬᱮ ᱫᱚ ᱵᱟᱹᱱᱩᱜᱼᱟ᱾ ᱵᱩᱞ ᱟᱛᱮ ᱮᱢ ᱜᱩᱲᱫᱟᱹᱜᱼᱟ, ᱟᱢᱟᱜ ᱜᱮ ᱵᱤᱯᱚᱫ, ᱜᱟᱯᱟ ᱥᱮᱛᱟᱜ ᱛᱮ ᱟᱢᱟᱜ ᱰᱮᱰ ᱵᱚᱰᱤ ᱧᱟᱢᱚᱜᱼᱟ᱾ ᱠᱚᱲᱟ ᱡᱟᱹᱛ ᱫᱚᱠᱚ ᱰᱷᱮᱨᱟ, ᱧᱤᱫᱟᱹ ᱧᱩᱛᱟᱹᱛ ᱠᱚ ᱫᱟᱬᱟᱱᱟ, ᱢᱚᱰᱚᱨ ᱠᱚᱦᱚᱸ ᱦᱩᱭᱩᱜ ᱜᱮᱭᱟ, ᱟᱨ ᱟᱹᱰᱤᱜᱟᱱ ᱱᱟᱦᱟᱪᱟᱨ ᱦᱚᱸ ᱦᱩᱭᱩᱜ ᱜᱮᱭᱟ ᱠᱩᱲᱤ ᱪᱮᱛᱟᱱ ᱨᱮ᱾ ᱪᱮᱫᱟᱜ ᱥᱮ ᱠᱚᱲᱟ ᱫᱚ ᱜᱚᱴᱟ ᱠᱚ ᱫᱟᱬᱟ ᱵᱟᱲᱟᱭᱟ, ᱢᱟᱱᱮ ᱟᱹᱰᱤ ᱵᱚᱫᱢᱟᱥ ᱦᱚᱲ ᱦᱚᱸᱠᱚ ᱢᱮᱱᱟᱜ ᱠᱚᱣᱟ ᱱᱚᱣᱟ ᱫᱷᱟᱹᱨᱛᱤ ᱯᱩᱨᱤ ᱨᱮ, ᱡᱷᱚᱛᱚ ᱫᱚ ᱵᱟᱝ ᱠᱚ ᱥᱚᱢᱟᱱᱟ᱾ ᱚᱱᱟ ᱠᱷᱟᱹᱛᱤᱨ ᱧᱤᱫᱟᱹ ᱧᱩᱛᱟᱹᱛ ᱫᱟᱬᱟ ᱫᱚ ᱠᱩᱲᱤ ᱠᱚᱫᱚ ᱵᱤᱯᱚᱫ ᱧᱚᱜ ᱜᱮᱭᱟ᱾ ᱚᱱᱟ ᱠᱷᱟᱹᱛᱤᱨ ᱡᱟᱦᱟᱸ ᱥᱮᱫ ᱪᱟᱞᱟᱜ ᱢᱟᱲᱟᱝ ᱨᱮ ᱠᱩᱲᱤ ᱜᱤᱫᱽᱨᱟᱹ ᱠᱚᱫᱚ ᱚᱲᱟᱜ ᱠᱷᱚᱡ ᱠᱟᱹᱴᱤᱡ ᱯᱟᱨᱢᱤᱥᱚᱱ ᱦᱟᱛᱟᱣ ᱠᱟᱛᱮ ᱪᱟᱞᱟᱜ ᱞᱟᱹᱠᱛᱤ ᱠᱟᱱᱟ᱾ ᱢᱮᱱᱠᱷᱟᱱ ᱱᱟᱦᱟᱜ ᱠᱩᱲᱤ ᱚᱱᱟ ᱠᱚᱫᱚ ᱦᱟᱸᱜ ᱵᱚᱱ ᱵᱩᱡᱷᱟᱹᱣ ᱫᱟᱲᱮᱭᱟᱜ ᱠᱟᱱᱟ ᱥᱮ ᱵᱟᱝᱟ? ᱱᱚᱜᱼᱚᱭ ᱱᱚᱝᱠᱟ ᱡᱟᱦᱟᱸ ᱞᱮᱠᱟ ᱪᱤᱛᱟᱹᱨ ᱠᱚᱧ ᱧᱮᱞ ᱦᱚᱪᱚ ᱠᱮᱫ ᱯᱮ ᱛᱟᱵᱚᱱᱟ, ᱢᱤᱫ ᱦᱚᱲᱮ ᱮᱱᱮᱡᱮᱜᱼᱟᱭ ᱛᱚ ᱮᱱᱮᱡᱮᱜᱼᱟᱭ, ᱯᱟᱹᱜᱽᱞᱤ ᱞᱮᱠᱟᱭ ᱮᱱᱮᱡᱮᱜᱼᱟᱭ, ᱪᱮᱫ ᱢᱚᱱᱮᱛᱮ ᱮᱱᱮᱡᱮᱜᱼᱟᱭ ᱵᱟᱹᱧ ᱵᱟᱲᱟᱭᱟ, ᱟᱡᱤᱡ ᱫᱩᱞᱟᱹᱲ ᱜᱟᱛᱮ ᱥᱮ ᱚᱠᱚᱭ ᱦᱮᱡ ᱠᱟᱛᱮ ᱮ ᱜᱚᱦᱚᱲ ᱵᱟᱲᱟᱭ ᱠᱟᱱᱟᱭ, ᱪᱮᱫ ᱠᱚᱭ ᱪᱤᱠᱟᱹᱭ ᱠᱟᱱᱟᱭ, ᱚᱱᱟ ᱫᱚ ᱡᱷᱚᱛᱚ ᱦᱚᱲ ᱵᱚᱱ ᱵᱟᱲᱟᱭ ᱫᱟᱲᱮᱭᱟᱜ ᱠᱟᱱᱟ, ᱢᱮᱫ ᱢᱟᱲᱟᱝ ᱨᱮᱵᱚᱱ ᱧᱮᱞᱮᱜᱼᱟ᱾ ᱩᱱᱤ ᱫᱚ ᱢᱟᱱᱮ ᱥᱴᱮᱵᱩᱞ ᱢᱟᱭᱤᱱᱰ ᱨᱮᱫᱚ ᱵᱟᱹᱱᱩᱜ ᱠᱟᱫᱮᱭᱟ, ᱩᱱᱤᱭᱟᱜ ᱢᱟᱭᱤᱱᱰ ᱫᱚ ᱯᱩᱨᱟᱹ ᱱᱚᱱ ᱥᱴᱚᱯ ᱪᱟᱹᱞᱩ ᱟᱠᱟᱱᱟ, ᱥᱮᱨᱮᱧ ᱜᱮ ᱪᱟᱹᱞᱩ ᱟᱠᱟᱱᱟ᱾ ᱟᱨ ᱱᱚᱜᱼᱚᱭ ᱡᱮ ᱯᱨᱳᱜᱨᱟᱢ ᱠᱚ ᱦᱩᱭᱩᱜ ᱠᱟᱱᱟ, ᱧᱮᱞ ᱫᱷᱟᱹᱵᱤᱡ ᱢᱟ ᱴᱷᱤᱠ ᱜᱮᱭᱟ, ᱮᱱᱮᱡ ᱡᱚᱝ ᱦᱚᱸ ᱴᱷᱤᱠ ᱜᱮᱭᱟ ᱱᱟᱥᱮᱱᱟᱜ ᱨᱟᱹᱥᱠᱟᱹ ᱞᱮᱠᱟᱛᱮ᱾ ᱱᱚᱜᱼᱚᱭ ᱡᱮ ᱵᱟᱹᱲᱛᱤᱜ ᱠᱟᱱ ᱛᱟᱵᱚᱱ, ᱞᱤᱢᱤᱴ ᱵᱟᱦᱨᱮ ᱨᱮᱵᱚᱱ ᱮᱱᱮᱡᱮᱫ ᱫᱚ, ᱢᱟᱱᱮ ᱵᱩᱞ ᱦᱚᱲ ᱞᱮᱠᱟ ᱦᱟᱺᱰᱤ ᱯᱟᱹᱨᱣᱟᱹ ᱧᱩ ᱠᱟᱛᱮᱫ ᱥᱮ ᱪᱮᱫ ᱠᱟᱛᱮᱫ᱾ ᱤᱧ ᱢᱟᱧ ᱞᱟᱹᱭᱟ ᱱᱚᱝᱠᱟᱱ ᱦᱚᱲ ᱠᱚᱫᱚ ᱦᱟᱺᱰᱤ ᱯᱟᱹᱨᱣᱟᱹ ᱜᱮᱠᱚ ᱧᱩ ᱠᱟᱜᱼᱟ, ᱵᱩᱞ ᱟᱠᱟᱱᱟ ᱠᱚ᱾ ᱩᱱᱤ ᱠᱩᱲᱤ ᱜᱤᱫᱽᱨᱟᱹ ᱦᱚᱸᱭ ᱵᱩᱞ ᱟᱠᱟᱱ ᱛᱮ ᱚᱱᱠᱟᱭ ᱮᱱᱮᱡᱮᱜᱼᱟᱭ, ᱦᱩᱭ ᱫᱟᱲᱮᱭᱟᱜᱼᱟ᱾ ᱟᱨ ᱦᱟᱹᱱᱤ ᱟᱨ ᱡᱟᱦᱟᱸᱭ ᱥᱤᱜᱟᱨᱮᱴᱮ ᱧᱩᱭᱮᱫᱼᱟᱭ, ᱩᱱᱤ ᱦᱚᱸ ᱚᱱᱠᱟ ᱜᱮ ᱦᱩᱭ ᱠᱚᱜᱼᱟ, ᱥᱤᱜᱟᱨᱮᱴ ᱴᱟᱱᱟᱣ ᱵᱟᱞᱟ ᱦᱚᱸ᱾ ᱩᱱᱤ ᱫᱚ ᱪᱮᱫ ᱦᱚᱸ ᱥᱳᱥᱟᱭᱴᱤ ᱥᱟᱞᱟᱜ ᱞᱮᱱᱫᱮᱱ ᱵᱟᱹᱱᱩᱜ ᱛᱟᱭᱟ᱾ ᱟᱡᱟᱜ ᱢᱚᱛᱞᱚᱵ ᱟᱡ, ᱠᱚᱲᱟ ᱠᱚᱠᱚ ᱧᱩᱭᱮᱫᱼᱟ, ᱤᱧ ᱵᱟᱹᱧ ᱧᱩ ᱫᱟᱲᱮᱭᱟᱜᱼᱟ, ᱠᱚᱲᱟ ᱦᱟᱱᱟ ᱠᱚ ᱠᱚᱨᱟᱣᱮᱫᱼᱟ, ᱤᱧ ᱵᱟᱹᱧ ᱠᱚᱨᱟᱣ ᱫᱟᱲᱮᱭᱟᱜᱼᱟ᱾ ᱴᱷᱤᱠ ᱜᱮᱭᱟ, ᱴᱮᱱᱥᱚᱱ ᱫᱚ ᱵᱟᱹᱱᱩᱜᱼᱟ, ᱧᱤᱫᱟᱹ ᱧᱩᱛᱟᱹᱛ ᱫᱟᱬᱟᱱ ᱢᱮ, ᱮᱴᱠᱮᱴᱚᱬᱮ ᱵᱟᱹᱱᱩᱜᱼᱟ, ᱢᱮᱱᱠᱷᱟᱱ ᱵᱤᱯᱚᱫ ᱜᱮᱭᱟ᱾ ᱠᱩᱲᱤᱭᱟᱜ ᱞᱟᱭᱤᱯᱷ ᱪᱮᱛᱟᱱ ᱨᱮᱫᱚ ᱧᱤᱫᱟᱹ ᱧᱩᱛᱟᱹᱛ ᱫᱟᱬᱟᱱ ᱫᱚ ᱵᱤᱯᱚᱫ ᱜᱮᱭᱟ᱾ ᱱᱚᱜᱼᱚᱭ ᱱᱚᱣᱟ ᱜᱮ ᱞᱟᱹᱭ ᱥᱟᱱᱟᱧ ᱠᱟᱱᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱵᱟᱹᱲᱛᱤ ᱠᱟᱛᱷᱟ ᱵᱟᱹᱧ ᱞᱟᱹᱭᱟ, ᱴᱷᱤᱠᱟᱹ ᱫᱟᱲᱮᱭᱟᱜ ᱠᱟᱱ ᱛᱟᱵᱚᱱᱟᱯᱮ ᱪᱮᱫ ᱞᱟᱹᱞᱟᱹᱭ ᱥᱟᱱᱟᱧ ᱠᱟᱱ ᱛᱟᱦᱮᱸᱫ ᱟᱯᱮ, ᱱᱤᱦᱟᱹᱛᱤ ᱯᱮ ᱵᱩᱡᱷᱟᱹᱣ ᱠᱟᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾